ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱟᱸᱡᱚᱢᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱚᱸᱜᱮ ᱛᱮ ᱢᱮᱱᱟᱭᱟ ᱢᱟᱱᱚᱛᱤᱭᱟᱹ ᱥᱳᱱᱟᱢᱚᱱᱤ ᱴᱩᱰᱩ᱾ ᱢᱟᱱᱚᱛᱤᱭᱟᱹ, ᱡᱚᱦᱟᱨ ᱜᱮ ᱫᱟ ᱦᱩᱞ ᱱᱤᱭᱩᱡᱽ ᱨᱮ ᱟᱨ ᱥᱟᱹᱜᱩᱱ ᱫᱟᱨᱟᱢ᱾ ᱦᱮᱸ, ᱟᱹᱵᱤᱱ ᱦᱚᱸ ᱟᱹᱰᱤ ᱟᱹᱰᱤ ᱡᱚᱦᱟᱨ ᱟᱨ ᱡᱟᱦᱟᱸ ᱛᱤᱱᱟᱹᱜ ᱟᱸᱡᱚᱢᱤᱭᱟᱹ ᱵᱚᱭᱦᱟ ᱢᱤᱥᱤ ᱠᱚ, ᱥᱟᱱᱟᱢ ᱠᱚᱜᱮ ᱟᱭᱢᱟ ᱡᱚᱦᱟᱨ᱾ ᱢᱟᱱᱚᱛᱤᱭᱟᱹ, ᱯᱩᱨᱩᱞᱤᱭᱟᱹ ᱡᱮᱞᱟ ᱨᱮᱱᱟᱜ ᱵᱟᱸᱫᱣᱟᱱ ᱮᱞᱟᱠᱟ ᱯᱟᱲᱟᱜᱼᱟ, ᱚᱱᱟ ᱫᱚ ᱵᱚᱲᱜᱟᱹᱲᱤᱭᱟᱹ᱾ ᱦᱮᱸ᱾ ᱟᱫᱚ ᱚᱱᱟ ᱵᱚᱲᱜᱟᱹᱲᱤᱭᱟᱹ ᱨᱮ ᱟᱵᱚ ᱟᱹᱫᱤᱵᱟᱹᱥᱤ ᱦᱳᱥᱴᱮᱞ ᱢᱮᱱᱟᱜᱼᱟ, ᱠᱩᱲᱤ ᱜᱤᱫᱽᱨᱟᱹ ᱠᱚᱠᱚ ᱛᱟᱦᱮᱱᱟ᱾ ᱚᱸᱰᱮ ᱢᱤᱫ ᱤᱱᱥᱤᱰᱮᱱᱴ ᱥᱮ ᱜᱷᱚᱴᱚᱱᱟ ᱨᱮᱱᱟᱜ ᱠᱷᱚᱵᱚᱨ ᱟᱸᱡᱚᱢ ᱦᱤᱡᱩᱜ ᱠᱟᱱᱟ᱾ ᱚᱸᱰᱮ ᱟᱢᱮᱢ ᱛᱟᱦᱮᱸ ᱠᱟᱱ ᱛᱟᱵᱚᱱᱟ ᱡᱟᱹᱱᱤᱡ᱾ ᱚᱸᱰᱮ ᱪᱮᱫ ᱜᱷᱚᱴᱚᱱᱟ ᱜᱷᱚᱴᱟᱣ ᱠᱟᱱᱟ, ᱞᱟᱹᱭ ᱛᱟᱵᱚᱱ ᱢᱮᱥᱮ᱾ ᱟᱪᱪᱷᱟ, ᱩᱱᱠᱩ ᱡᱟᱦᱟᱸᱭ ᱦᱳᱥᱴᱮᱞ ᱨᱮ ᱡᱟᱦᱟᱸᱭ ᱠᱩᱲᱤ ᱜᱤᱫᱽᱨᱟᱹ ᱠᱚᱠᱚ ᱛᱟᱦᱮᱸ ᱞᱮᱱᱟ ᱟᱨ ᱜᱟᱨᱡᱮᱱ ᱠᱚ, ᱩᱱᱠᱩ ᱴᱷᱮᱱ ᱠᱷᱚᱱᱟᱜ ᱜᱮ ᱵᱟᱰᱟᱭ ᱧᱟᱢ ᱟᱠᱟᱱᱟ᱾ ᱟᱨ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱩᱱᱠᱩ ᱪᱮᱛᱟᱱ ᱨᱮ ᱚᱛᱛᱟᱪᱟᱨ ᱦᱩᱭᱩᱜ ᱠᱟᱱ ᱛᱟᱦᱮᱱᱟ, ᱱᱤᱛᱚᱜ ᱠᱷᱚᱱᱟᱝ ᱫᱚ ᱵᱟᱝ, ᱫᱤᱨᱜᱷᱚ ᱫᱤᱱ ᱠᱷᱚᱱᱟᱝ ᱦᱩᱭᱩᱜ ᱠᱟᱱᱟ᱾ ᱛᱚᱵᱮ ᱱᱩᱠᱩ ᱜᱤᱫᱽᱨᱟᱹ ᱦᱚᱭᱛᱚ 5 ᱠᱷᱚᱱᱟᱜ 10 ᱦᱟᱹᱨᱤᱡ ᱠᱚ ᱛᱟᱦᱮᱱᱟ᱾ ᱡᱟᱦᱟᱸ ᱞᱚᱠᱰᱟᱣᱩᱱ, ᱩᱱᱠᱩ ᱜᱤᱫᱽᱨᱟᱹ ᱢᱮᱱ ᱞᱮᱠᱟᱛᱮ ᱞᱚᱠᱰᱟᱣᱩᱱ ᱠᱷᱩᱞᱟᱹᱣ ᱯᱚᱨᱮ ᱠᱷᱚᱱ ᱜᱮ ᱡᱟᱦᱟᱸᱭ ᱦᱮᱰᱢᱟᱥᱴᱟᱨ ᱠᱟᱱᱟᱭ, ᱩᱱᱠᱩ ᱪᱮᱛᱟᱱ ᱨᱮ ᱢᱟᱱᱮ ᱚᱛᱛᱟᱪᱟᱨᱮ ᱠᱟᱹᱢᱤ ᱟᱹᱜᱩ ᱟᱠᱟᱫᱼᱟ᱾ ᱦᱩᱭ ᱫᱟᱲᱮᱭᱟᱜᱼᱟ ᱞᱚᱠᱰᱟᱣᱩᱱ ᱢᱟᱲᱟᱝ ᱦᱚᱸ ᱱᱚᱝᱠᱟ ᱦᱩᱭ ᱟᱠᱟᱱ ᱜᱮᱭᱟ, ᱠᱤᱱᱛᱩ ᱩᱱᱠᱩ ᱜᱤᱫᱽᱨᱟᱹ ᱠᱚᱢᱟ ᱦᱚᱭᱛᱚ 10 ᱨᱮᱱᱟᱜ ᱮᱠᱡᱟᱢ ᱠᱚ ᱚᱞ ᱠᱟᱛᱮ ᱠᱚ ᱪᱟᱞᱟᱣ ᱮᱱᱟ᱾ ᱛᱚ ᱡᱟᱦᱟᱸ ᱱᱤᱛᱚᱜ ᱠᱚ ᱚᱵᱷᱤᱡᱳᱜᱽ ᱟᱠᱟᱫᱼᱟ ᱱᱩᱠᱩ ᱠᱩᱲᱤ ᱜᱤᱫᱽᱨᱟᱹ ᱠᱚ, ᱡᱟᱦᱟᱸ 6ᱴᱟ 7ᱴᱟ ᱵᱷᱤᱛᱤᱨ ᱨᱮ ᱢᱤᱫᱴᱟᱝ ᱟᱹᱭᱩᱵ ᱵᱮᱲᱟ ᱥᱴᱮᱡᱽ ᱞᱮᱠᱟ ᱢᱮᱱᱟᱜᱼᱟ, ᱵᱷᱤᱛᱤᱨ ᱵᱚᱞᱚ ᱠᱟᱛᱮ ᱞᱮ ᱧᱮᱞ ᱠᱮᱜᱼᱟ, ᱚᱸᱰᱮ ᱡᱟᱦᱟᱸ ᱠᱚ ᱯᱨᱟᱨᱛᱷᱱᱟᱭᱟ, ᱯᱨᱟᱨᱛᱷᱱᱟ ᱯᱚᱨᱮ ᱢᱤᱫᱴᱟᱝ ᱢᱮᱫ ᱡᱟᱹᱯᱤᱫ ᱠᱟᱛᱮ ᱦᱚᱭᱛᱚ ᱢᱟᱱᱮ ᱫᱷᱮᱭᱟᱱ ᱟᱠᱚ, ᱡᱟᱦᱟᱸ ᱥᱟᱫᱷᱱᱟ ᱯᱩᱡᱟ ᱠᱚ ᱟᱵᱚ ᱦᱚᱸᱵᱚᱱ ᱢᱮᱱᱟ, ᱢᱮᱫ ᱡᱟᱹᱯᱤᱫ ᱠᱟᱛᱮ ᱠᱚ ᱫᱷᱮᱭᱟᱱᱟ᱾ ᱟᱫᱚ ᱡᱚᱠᱷᱚᱱ ᱜᱮ ᱩᱱᱠᱩ ᱚᱱᱟ ᱢᱮᱫ ᱮ ᱡᱟᱹᱯᱤᱫ ᱦᱚᱪᱚ ᱠᱚᱣᱟ, ᱫᱷᱮᱭᱟᱱ ᱦᱚᱪᱚ ᱠᱚᱣᱟᱭ, ᱟᱫᱚ ᱢᱟᱲᱟᱝ ᱫᱚ ᱟᱡ ᱫᱚ ᱪᱮᱭᱟᱨ ᱨᱮ ᱫᱩᱲᱩᱵ ᱠᱚᱜᱼᱟᱭ, ᱟᱫᱚ ᱩᱱᱠᱩᱣᱟᱜ ᱢᱮᱱ ᱞᱮᱠᱟᱛᱮ ᱪᱚᱯᱯᱚᱞᱮ ᱠᱷᱩᱞᱟᱹᱣ ᱛᱮ, ᱟᱫᱚ ᱵᱟᱹᱭ ᱵᱟᱹᱭ ᱛᱮ ᱦᱤᱡᱩᱜᱼᱟ, ᱤᱪᱪᱷᱟ ᱚᱱᱩᱥᱟᱨ ᱟᱡ ᱡᱟᱦᱟᱸ ᱨᱮ ᱴᱟᱪ ᱨᱮᱱᱟᱜ ᱛᱟᱦᱮᱱ ᱛᱟᱭᱟ, ᱡᱟᱦᱟᱸ ᱢᱟᱱᱮ ᱡᱟᱦᱟᱸ ᱡᱟᱭᱜᱟ ᱨᱮ ᱱᱤᱱᱟᱹᱜ ᱛᱚ ᱢᱤᱫᱴᱟᱝ ᱦᱮᱰᱢᱟᱥᱴᱟᱨ ᱠᱟᱱᱟᱭ ᱵᱟᱝᱠᱤ ᱡᱟᱦᱟᱸ ᱛᱤᱱᱟᱹᱝ ᱜᱮ ᱢᱟᱱᱮ ᱫᱚᱨᱠᱟᱨ ᱛᱟᱦᱮᱱ ᱨᱮᱦᱚᱸ, ᱦᱚᱭᱛᱚ ᱰᱟᱠᱛᱟᱨ ᱵᱟᱫ ᱠᱟᱛᱮ ᱢᱤᱫᱴᱟᱝ ᱢᱟᱥᱴᱟᱨ ᱠᱟᱱᱟᱢ, ᱠᱤᱱᱛᱩ ᱱᱤᱱᱟᱹᱜ ᱛᱚ ᱛᱟᱢ ᱠᱚᱢᱚᱱ ᱥᱮᱱᱥ ᱢᱮᱱᱟᱜ ᱜᱮᱭᱟ ᱛᱚ, ᱚᱠᱟ ᱫᱚ ᱵᱮᱰ ᱴᱟᱪ ᱟᱨ ᱚᱠᱟ ᱫᱚ ᱜᱩᱰ ᱴᱟᱪ ᱠᱚ ᱢᱮᱱᱟ᱾ ᱦᱮᱸ, ᱮᱱᱠᱷᱟᱱ ᱚᱱᱟ ᱤᱭᱟᱹ ᱠᱟᱛᱮ ᱩᱱᱤ ᱫᱚ ᱜᱤᱫᱽᱨᱟᱹ ᱴᱷᱮᱱ ᱦᱤᱡᱩᱜᱼᱟ ᱦᱟᱱᱟ ᱱᱟᱣᱟ ᱢᱮᱱ ᱠᱟᱛᱮ, ᱡᱟᱦᱟᱸ ᱡᱟᱭᱜᱟ ᱨᱮᱜᱮ ᱟᱡ ᱠᱩᱥᱤ ᱩᱱᱤ ᱴᱟᱪ ᱠᱚᱣᱟᱭ᱾ ᱠᱤᱱᱛᱩ ᱜᱤᱫᱽᱨᱟᱹ ᱫᱚ ᱱᱚᱣᱟ ᱫᱚ ᱵᱷᱟᱹᱜᱤ ᱫᱚ ᱵᱟᱝ ᱠᱚ ᱵᱩᱡᱷᱟᱹᱣᱟ᱾ ᱟᱵᱟᱨ ᱱᱚᱣᱟ ᱦᱚᱸ ᱠᱚ ᱚᱵᱷᱤᱡᱳᱜᱽ ᱟᱠᱟᱫᱼᱟ, ᱡᱮ ᱟᱡᱟᱜ ᱱᱟᱦᱟᱜ ᱡᱟᱦᱟᱸᱭ ᱦᱮᱰᱢᱟᱥᱴᱟᱨ ᱡᱟᱦᱟᱸ ᱨᱮ ᱛᱟᱦᱮᱱᱟᱭ, ᱩᱱᱠᱩᱣᱟᱜ ᱢᱮᱱ ᱞᱮᱠᱟᱛᱮ ᱟᱹᱭᱩᱵ ᱵᱮᱲᱟᱭ ᱦᱤᱡᱩᱜᱼᱟ, ᱥᱚᱯᱛᱟ ᱨᱮ ᱯᱮ ᱫᱤᱱᱮ ᱛᱟᱦᱮᱱᱟ᱾ ᱟᱨ ᱚᱸᱰᱮ ᱦᱚᱦᱚ ᱟᱠᱚᱣᱟᱭ, ᱟᱡᱟᱜ ᱤᱭᱟᱹᱨᱮ ᱡᱟᱦᱟᱱᱟᱜ, ᱦᱮᱰᱢᱟᱥᱴᱟᱨᱟᱜ ᱡᱟᱦᱟᱱᱟᱜ ᱤᱭᱟᱹ ᱪᱮᱢᱵᱟᱨ ᱢᱮᱱᱟᱜᱼᱟ, ᱢᱮᱱᱫᱚ ᱚᱯᱷᱤᱥ ᱞᱮᱠᱟ, ᱚᱸᱰᱮ ᱦᱚᱦᱚ ᱟᱠᱚ ᱛᱮ, ᱟᱫᱚ ᱟᱹᱰᱤ ᱨᱚᱠᱚᱢ ᱩᱱᱠᱩ ᱠᱚ ᱥᱟᱞᱟᱜ, ᱢᱟᱱᱮ, ᱡᱟᱦᱟᱸ ᱠᱷᱟᱨᱟᱯ ᱵᱷᱟᱥᱟ, ᱡᱟᱦᱟᱸ ᱵᱟᱝ ᱵᱮᱵᱚᱦᱟᱨ ᱫᱚᱨᱠᱟᱨ, ᱡᱟᱦᱟᱸ ᱱᱚᱝᱠᱟᱱ ᱱᱚᱝᱠᱟᱱ ᱠᱚᱥᱪᱮᱱ, ᱡᱟᱦᱟᱸ ᱢᱤᱫᱴᱟᱝ ᱟᱢᱤᱡ ᱱᱤᱡᱮᱨ ᱠᱩᱲᱤ ᱜᱤᱫᱽᱨᱟᱹ ᱦᱚᱸ ᱦᱩᱰᱤᱧᱮ ᱛᱟᱦᱮᱱ ᱨᱮᱦᱚᱸ, ᱩᱱᱤ ᱦᱚᱸ ᱵᱟᱢ ᱠᱩᱠᱞᱤ ᱫᱟᱲᱮᱭᱟᱭᱟ ᱥᱮ, ᱢᱟᱱᱮ, ᱚᱠᱚᱭ ᱦᱚᱸ ᱚᱱᱠᱟᱱ ᱠᱟᱛᱷᱟ ᱫᱚ ᱵᱟᱝ ᱠᱚ ᱠᱩᱠᱞᱤ ᱠᱚᱣᱟ᱾ ᱢᱟᱱᱮ, ᱯᱨᱚᱥᱟᱥᱚᱱ ᱥᱮ ᱡᱟᱦᱟᱸ ᱠᱳᱨᱴ ᱨᱮᱦᱚᱸ ᱵᱚᱱ ᱧᱮᱞ ᱟᱠᱟᱫᱼᱟ, ᱡᱟᱦᱟᱸ ᱠᱚᱨᱮ ᱜᱮ ᱡᱟᱦᱟᱸ ᱡᱟᱦᱟᱸ ᱠᱟᱛᱷᱟ ᱠᱚ, ᱢᱟᱱᱮ, ᱢᱟᱱᱚᱥᱤᱠ ᱵᱷᱟᱵᱮ ᱩᱱᱠᱩ ᱠᱚ ᱴᱚᱨᱪᱟᱨᱚᱜᱼᱟ, ᱚᱱᱠᱟᱱ ᱠᱟᱛᱷᱟ ᱫᱚ ᱟᱵᱚ ᱫᱚ ᱢᱤᱫᱴᱟᱝ ᱢᱚᱦᱤᱞᱟ ᱫᱤᱭᱮ ᱜᱮᱵᱚᱱ ᱠᱩᱞᱤ ᱠᱚᱣᱟ᱾ ᱟᱨ ᱵᱟᱠᱷᱟᱱ ᱱᱚᱝᱠᱟᱱ ᱡᱟᱭᱜᱟ ᱨᱮ, ᱦᱚᱭᱛᱳ, ᱢᱟᱱᱮ, ᱡᱚᱠᱷᱚᱱ ᱫᱚᱨᱠᱟᱨ ᱯᱟᱲᱟᱜᱼᱟ, ᱯᱨᱚᱥᱟᱥᱚᱱᱤᱠ ᱡᱟᱦᱟᱸ ᱠᱟᱹᱢᱤ ᱪᱟᱞᱟᱜᱼᱟ, ᱩᱱ ᱡᱚᱠᱷᱚᱱ ᱦᱚᱸ ᱱᱚᱝᱠᱟᱱ ᱡᱟᱭᱜᱟ ᱨᱮ ᱩᱱᱠᱩ ᱠᱚ ᱠᱩᱞᱤ ᱠᱚᱣᱟ, ᱡᱟᱦᱟᱸᱛᱮ, ᱢᱟᱱᱮ, ᱩᱱᱤ ᱢᱟᱱᱚᱥᱤᱠ ᱴᱚᱨᱪᱟᱨ ᱟᱞᱚᱭ ᱧᱟᱢ ᱢᱟ᱾ ᱠᱤᱱᱛᱩ ᱩᱱᱤ ᱱᱚᱝᱠᱟᱱ ᱱᱚᱝᱠᱟᱱ ᱠᱟᱛᱷᱟᱭ ᱠᱩᱞᱤ ᱠᱚᱣᱟ ᱥᱮ ᱱᱚᱝᱠᱟᱱ ᱱᱚᱝᱠᱟᱱ ᱩᱱᱠᱩ ᱥᱟᱞᱟᱜ ᱮ ᱵᱮᱵᱚᱦᱟᱨ ᱟᱠᱟᱫᱼᱟ, ᱢᱟᱱᱮ, ᱢᱮᱱ ᱦᱚᱸ ᱠᱷᱩᱵ ᱠᱷᱟᱨᱟᱯ ᱵᱩᱡᱷᱟᱹᱜᱼᱟ᱾ ᱚᱠᱟᱨᱮ ᱞᱩᱜᱽᱲᱤ ᱛᱩᱫ ᱦᱚᱪᱚ ᱠᱚᱣᱟᱭ, ᱚᱠᱟᱨᱮ, ᱢᱟᱱᱮ, ᱟᱹᱰᱤ ᱠᱤᱪᱷᱩ ᱟᱹᱞᱤᱧ ᱱᱚᱣᱟ ᱢᱮᱱ ᱛᱮᱦᱚᱸ, ᱢᱟᱱᱮ, ᱠᱷᱩᱵ ᱠᱷᱟᱨᱟᱯ ᱞᱤᱧ ᱵᱩᱡᱷᱟᱹᱣᱮᱫᱼᱟ᱾ ᱚᱠᱟᱭ ᱡᱷᱟᱲ ᱠᱚᱣᱟ ᱚᱸᱰᱮ ᱤᱫᱤ ᱠᱟᱛᱮ, ᱚᱠᱟᱭ ᱢᱮᱱᱟ, "ᱟᱢ ᱫᱚ ᱱᱚᱣᱟ ᱞᱮᱜᱤᱱᱥ ᱠᱟᱹᱡ ᱟᱹᱰᱤ ᱡᱷᱟᱹᱞᱤᱧᱟᱜ ᱮᱢ ᱦᱚᱨᱚᱜ ᱟᱠᱟᱫᱼᱟ, ᱠᱷᱟᱹᱴᱩᱣᱟᱜ ᱦᱚᱨᱚᱜᱽ ᱢᱮ᱾" ᱡᱟᱦᱟᱸᱭ ᱠᱚ ᱠᱩᱞᱤ ᱠᱚᱣᱟ, "ᱟᱢᱤᱡ ᱠᱤ ᱵᱟᱭᱨᱮ ᱨᱮ ᱵᱚᱭᱯᱷᱨᱮᱱᱰ ᱢᱮᱱᱟᱜ ᱠᱚᱣᱟ, ᱪᱮᱫ ᱞᱮᱠᱟ ᱩᱱᱤ ᱥᱟᱞᱟᱜ, ᱢᱟᱱᱮ, ᱡᱟᱦᱟᱱᱟᱜ ᱜᱮ ᱪᱮᱫ ᱞᱮᱠᱟᱢ ᱵᱮᱵᱚᱦᱟᱨᱟ, ᱪᱮᱫ ᱞᱮᱠᱟ ᱨᱤᱞᱮᱥᱚᱱ?" ᱢᱟᱱᱮ, ᱟᱹᱰᱤ, ᱢᱟᱱᱮ, ᱡᱟᱦᱟᱸ ᱠᱚᱥᱪᱮᱱ ᱵᱟᱝ ᱫᱚᱨᱠᱟᱨ, ᱚᱱᱠᱟᱭ ᱠᱚᱥᱪᱮᱱ ᱠᱚᱣᱟ, ᱢᱟᱱᱮ, ᱢᱟᱱᱚᱥᱤᱠ ᱵᱷᱟᱵᱮ ᱴᱚᱨᱪᱟᱨᱮᱫ ᱠᱚ ᱛᱟᱦᱮᱸᱫ ᱫᱤᱨᱜᱷᱚ ᱫᱤᱱ ᱠᱷᱚᱱᱟᱜ᱾ ᱟᱨ ᱚᱱᱟ ᱦᱚᱸ 5 ᱠᱷᱚᱱᱟᱜ 10 ᱠᱞᱟᱥ ᱨᱮᱱ ᱜᱤᱫᱽᱨᱟᱹ, ᱱᱚᱣᱟ ᱟᱹᱵᱤᱱ ᱦᱚᱸᱵᱤᱱ ᱵᱩᱡᱷᱟᱹᱣ ᱫᱟᱲᱮᱭᱟᱜ ᱠᱟᱱᱟ ᱡᱮ ᱩᱱᱠᱩ ᱫᱚ ᱛᱤᱱ ᱢᱟᱨᱟᱝ ᱟᱠᱚ ᱢᱮᱱᱛᱮ᱾ ᱱᱚᱜᱼᱚ ᱱᱚᱝᱠᱟ ᱦᱩᱭᱩᱜ ᱠᱟᱱ ᱛᱟᱦᱮᱸᱫ᱾ ᱪᱮᱠᱟ ᱞᱮᱠᱟ ᱠᱟᱛᱮᱱ, ᱢᱟᱦᱟᱫᱮᱨ ᱦᱤᱞᱳᱜ ᱫᱚ ᱵᱟᱝ, ᱚᱱ ᱢᱟᱦᱟᱫᱮᱨ ᱦᱤᱞᱳᱜ ᱦᱚᱭᱛᱳ ᱟᱠᱚ ᱢᱚᱫᱽᱫᱷᱮ ᱨᱮ ᱜᱚᱞᱯᱷᱚ ᱜᱚᱞᱯᱷᱚ ᱛᱮ ᱚᱠᱚᱭᱴᱟᱝ ᱠᱩᱲᱤ ᱜᱤᱫᱽᱨᱟᱹ ᱪᱚᱝ ᱰᱷᱮᱨ ᱠᱚᱥᱴᱚᱭ ᱵᱩᱡᱷᱟᱹᱣ ᱠᱮᱜᱼᱟ, ᱟᱫᱚ ᱩᱱᱤ ᱢᱩᱠ ᱮ ᱠᱷᱩᱞᱟᱹᱣ ᱠᱮᱜᱼᱟ᱾ ᱛᱟᱦᱞᱮ ᱛᱚ ᱡᱟᱦᱟᱸ ᱛᱤᱱᱟᱹᱜ ᱚᱸᱰᱮ, ᱢᱟᱱᱮ, ᱱᱤᱛᱚᱜ ᱵᱚᱨᱛᱚᱢᱟᱱ, ᱦᱚᱞᱟ ᱡᱚᱠᱷᱚᱱ ᱞᱮ ᱪᱟᱞᱟᱣ ᱞᱮᱱᱟ, ᱩᱱ ᱫᱚᱠᱚ ᱛᱟᱦᱮᱸ ᱞᱮᱱᱟ 39ᱴᱤ ᱜᱤᱫᱽᱨᱟᱹ᱾ ᱟᱨ ᱴᱳᱴᱟᱞ ᱢᱮᱱᱟᱜ ᱠᱚᱣᱟ 53ᱴᱤ ᱜᱤᱫᱽᱨᱟᱹ᱾ ᱩᱱᱠᱩ ᱢᱚᱫᱽᱫᱷᱮ ᱨᱮ ᱚᱠᱚᱭ ᱪᱚᱭ ᱞᱟᱹᱭ ᱠᱮᱜᱼᱟ, ᱛᱟᱭᱚᱢ ᱫᱚ ᱡᱮᱛᱮ ᱦᱚᱲ ᱢᱩᱠ ᱠᱚ ᱠᱷᱩᱞᱟᱹᱣ ᱠᱮᱜᱼᱟ ᱡᱮ ᱤᱧ ᱥᱟᱞᱟᱝ ᱦᱚᱸ ᱱᱚᱝᱠᱟ ᱦᱩᱭ ᱠᱟᱱᱟ, ᱩᱱᱤ ᱞᱟᱹᱭᱟ ᱤᱧ ᱥᱟᱞᱟᱝ ᱦᱚᱸ ᱱᱚᱝᱠᱟ ᱦᱩᱭ ᱠᱟᱱᱟ᱾ ᱮᱱᱠᱷᱟᱱ ᱛᱚ ᱡᱚᱠᱷᱚᱱ ᱠᱚ ᱞᱟᱹᱯᱟᱹᱭᱱᱟ, ᱮᱱᱠᱷᱟᱱ ᱱᱚᱣᱟ ᱡᱚᱠᱷᱚᱱ ᱠᱟᱛᱷᱟ ᱵᱟᱭᱨᱮ ᱨᱮ ᱚᱵᱷᱤᱵᱷᱟᱵᱚᱠ ᱴᱷᱮᱱ ᱠᱚ ᱞᱟᱹᱭ ᱠᱮᱜᱼᱟ, ᱟᱠᱚᱨᱮᱱ ᱟᱭᱳ ᱵᱟᱵᱟ ᱴᱷᱮᱱ ᱠᱚ ᱞᱟᱹᱭ ᱠᱮᱜᱼᱟ, ᱮᱱᱠᱷᱟᱱ ᱚᱱᱟ ᱠᱟᱛᱮ ᱩᱱᱠᱩ ᱫᱚ ᱛᱟᱦᱞᱮ ᱠᱚ ᱯᱷᱳᱱᱟ ᱯᱷᱳᱱᱤ ᱠᱟᱛᱮ ᱠᱚ ᱡᱟᱣᱨᱟᱭᱮᱱ ᱛᱮ, ᱟᱫᱚ ᱚᱱᱮ ᱛᱷᱟᱱᱟ ᱨᱮ ᱦᱚᱞᱟ ᱫᱚ ᱵᱟᱝ, ᱢᱟᱦᱫᱮᱨ ᱦᱤᱞᱳᱜ ᱚᱱᱮ ᱠᱚ ᱚᱵᱷᱤᱡᱳᱜᱽ ᱠᱮᱜᱼᱟ᱾ ᱩᱱᱠᱩᱣᱟᱜ ᱢᱮᱱ ᱞᱮᱠᱟᱛᱮ ᱛᱷᱟᱱᱟ ᱨᱮᱦᱚᱸ ᱠᱤᱱᱛᱩ ᱱᱚᱣᱟ ᱚᱵᱷᱤᱡᱳᱜᱽ ᱡᱟᱦᱟᱸ ᱠᱚ ᱢᱮᱱᱮᱫ ᱛᱟᱦᱮᱱ, ᱱᱚᱣᱟ ᱵᱟᱠᱚ ᱜᱨᱚᱦᱚᱱᱮᱫ ᱛᱟᱦᱮᱱ, ᱚᱱᱟᱛᱮ ᱟᱹᱰᱤ ᱧᱤᱫᱟᱹ ᱦᱟᱹᱨᱤᱡ, 2 ᱵᱟᱡᱮ ᱦᱚᱭᱛᱳ 1-2ᱴᱟ ᱠᱚ ᱥᱟᱰᱮ ᱠᱟᱱᱟ, ᱩᱱ ᱡᱚᱠᱷᱚᱱ ᱚᱸᱰᱮ ᱢᱟᱢᱞᱟ ᱦᱚᱭᱛᱳ ᱞᱤᱠᱷᱤᱛᱚ ᱵᱷᱟᱵᱮ ᱠᱚ ᱤᱭᱟᱹ ᱠᱮᱜᱼᱟ, ᱫᱟᱨᱡᱽ ᱠᱮᱜᱼᱟ᱾ ᱟᱫᱚ ᱦᱚᱞᱟ ᱟᱞᱮ ᱡᱟᱦᱟᱸ ᱞᱮᱠᱟ ᱛᱷᱟᱱᱟ ᱞᱮ ᱪᱟᱞᱟᱣ ᱞᱮᱱᱟ, ᱟᱫᱚ ᱩᱱ ᱫᱚᱠᱚ, ᱟᱞᱮ ᱞᱮ ᱡᱚᱠᱷᱚᱱ ᱞᱮ ᱠᱩᱞᱤ ᱠᱮᱫ ᱠᱚᱣᱟ ᱡᱮ ᱱᱚᱝᱠᱟᱱ ᱱᱚᱝᱠᱟᱱ ᱜᱷᱚᱴᱚᱱᱟ ᱡᱚᱠᱷᱚᱱ ᱠᱚ ᱦᱮᱡ ᱞᱮᱱᱟ, ᱛᱚ ᱟᱹᱰᱤ ᱫᱮᱨᱤ ᱠᱟᱛᱮ ᱱᱚᱣᱟ ᱠᱚ ᱚᱵᱷᱤᱡᱳᱜᱽ ᱟᱯᱮ ᱯᱮ ᱜᱨᱚᱦᱚᱱ ᱟᱠᱟᱫ, ᱟᱫᱚ ᱞᱟᱹᱭᱮᱜᱼᱟ ᱵᱟᱝ ᱜᱮ, ᱱᱚᱝᱠᱟ ᱫᱚ ᱵᱟᱝ, ᱞᱟᱹᱭᱮᱜᱼᱟ ᱮᱯᱞᱤᱠᱮᱥᱚᱱ ᱚᱞ ᱨᱮᱠᱚ ᱵᱷᱩᱞᱮᱫ ᱛᱟᱦᱮᱸᱫ, ᱚᱱᱟ ᱠᱷᱟᱹᱛᱤᱨ ᱜᱮ, ᱢᱟᱱᱮ ᱤᱭᱟᱹ ᱯᱨᱚᱥᱟᱥᱚᱱ, ᱯᱩᱞᱤᱥ ᱯᱨᱚᱥᱟᱥᱚᱱᱟᱜ ᱢᱮᱱ ᱞᱮᱠᱟᱛᱮ᱾ ᱠᱤᱱᱛᱩ ᱡᱟᱦᱟᱸ ᱜᱷᱚᱴᱚᱱᱟ ᱚᱸᱰᱮ, ᱡᱟᱦᱟᱸ ᱠᱚ ᱞᱟᱹᱭᱮᱜᱼᱟ, ᱱᱩᱱᱟᱹᱜ ᱜᱟᱱ ᱜᱤᱫᱽᱨᱟᱹ ᱫᱚ ᱠᱷᱟᱹᱞᱤ ᱫᱚ ᱵᱟᱠᱚ ᱞᱟᱹᱭᱟ, ᱚᱱᱟ ᱜᱷᱚᱴᱚᱱᱟ ᱠᱤᱱᱛᱩ ᱜᱷᱚᱴᱟᱣ ᱠᱟᱱᱟ, ᱱᱤᱛ ᱠᱷᱚᱱᱟᱜ ᱫᱚ ᱵᱟᱝ, ᱫᱤᱨᱜᱷᱚ ᱫᱤᱱ ᱠᱷᱚᱱᱟᱜ ᱜᱷᱚᱴᱚᱱᱟ ᱜᱷᱚᱴᱟᱜ ᱠᱟᱱᱟ᱾ ᱟᱞᱮ ᱫᱚ ᱚᱱᱟᱜᱮ ᱢᱮᱱ ᱞᱮᱠᱟᱛᱮ, ᱡᱟᱦᱟᱸ ᱜᱮ ᱟᱹᱫᱤᱵᱟᱹᱥᱤ ᱦᱳᱥᱴᱮᱞ ᱠᱚ ᱢᱮᱱᱟᱜᱼᱟ, ᱟᱭᱢᱟ ᱦᱳᱥᱴᱮᱞ ᱨᱮ ᱛᱮᱦᱮᱧ ᱱᱚᱰᱮ ᱵᱚᱱ ᱧᱮᱞ ᱠᱮᱜᱼᱟ, ᱱᱚᱣᱟ ᱢᱟᱲᱟᱝ ᱦᱟᱱᱮ ᱤᱭᱟᱹ ᱯᱚᱥᱪᱤᱢ ᱢᱮᱫᱽᱱᱤᱯᱩᱨ ᱨᱮ ᱢᱤᱫᱴᱟᱝ ᱡᱟᱦᱟᱸ ᱟᱵᱚ ᱟᱹᱫᱤᱵᱟᱹᱥᱤ ᱜᱤᱫᱽᱨᱟᱹ ᱚᱸᱰᱮ ᱩᱱᱤ ᱥᱟᱞᱟᱜ ᱦᱚᱸ ᱥᱤᱞᱚᱛᱟᱦᱟᱱᱤ ᱥᱮ ᱫᱷᱚᱨᱥᱚᱱ ᱠᱟᱛᱮ ᱩᱱᱤ ᱤᱭᱟᱹ ᱨᱚᱦᱚᱥᱭᱚ ᱢᱨᱤᱛᱛᱩ ᱦᱩᱭᱱᱟ᱾ ᱟᱨ ᱯᱚᱨᱮ ᱛᱮᱠᱚ ᱞᱟᱹᱭᱮᱜᱼᱟ ᱦᱚᱭᱛᱳ ᱱᱩᱭ ᱫᱚ ᱟᱡ ᱮ ᱥᱩᱥᱟᱭᱤᱰ ᱟᱠᱟᱫᱼᱟ, ᱠᱤᱱᱛᱩ ᱥᱩᱥᱟᱭᱤᱰ ᱢᱟᱛᱚ ᱚᱱᱟ ᱢᱟ ᱵᱟᱝ ᱠᱟᱱᱟ, ᱯᱷᱟᱸᱥᱤ ᱠᱟᱱᱟ᱾ ᱢᱟᱱᱮ ᱟᱹᱰᱤ ᱨᱚᱠᱚᱢ ᱫᱷᱟᱢᱟ ᱪᱟᱯᱟ ᱠᱟᱛᱮ ᱠᱚ ᱪᱮᱥᱴᱟ ᱟᱠᱟᱫᱼᱟ᱾ ᱠᱤᱱᱛᱩ ᱱᱚᱰᱮ ᱦᱚᱸ ᱦᱚᱞᱟ ᱚᱱᱠᱟ ᱜᱮ ᱟᱹᱰᱤ ᱨᱚᱠᱚᱢ ᱡᱮᱞᱟ ᱠᱷᱚᱱᱟᱜ ᱠᱚ ᱦᱮᱡ ᱞᱮᱱᱟ, ᱟᱠᱚᱣᱟᱜ ᱢᱮᱱ ᱞᱮᱠᱟᱛᱮ ᱡᱮ ᱡᱟᱦᱟᱸ ᱟᱞᱮ ᱨᱤᱯᱳᱨᱴ ᱞᱮ ᱚᱞ ᱤᱫᱤᱭᱟ, DI ᱴᱷᱮᱱ ᱱᱚᱣᱟ ᱤᱭᱟᱹᱜᱼᱟ, ᱡᱚᱢᱟᱜᱼᱟ᱾ ᱩᱱᱠᱩ ᱠᱚ ᱦᱮᱡ ᱞᱮᱱᱟ, ᱠᱤᱱᱛᱩ ᱯᱨᱚᱛᱷᱚᱢ ᱡᱚᱠᱷᱚᱱ ᱟᱞᱮ ᱚᱸᱰᱮ ᱜᱮᱞᱮ ᱛᱟᱦᱮᱸ ᱞᱮᱱᱟ, ᱩᱱᱠᱩ ᱡᱟᱦᱟᱸ ᱞᱮᱠᱟ ᱱᱩᱠᱩ ᱠᱩᱲᱤ ᱜᱤᱫᱽᱨᱟᱹ ᱥᱟᱶ ᱠᱚ ᱨᱚᱯᱚᱲ ᱠᱟᱱ ᱛᱟᱦᱮᱸᱱ, ᱢᱤᱫᱴᱟᱝ ᱢᱮᱰᱟᱢ ᱮ ᱦᱮᱡ ᱞᱮᱱᱟ, ᱚᱱᱟ ᱢᱚᱫᱽᱫᱷᱮ ᱨᱮ ᱩᱱᱤ ᱢᱤᱫᱴᱟᱝ ᱦᱚᱭᱛᱳ ᱥᱟᱨ ᱦᱚᱸᱭ ᱛᱟᱦᱮᱸ ᱞᱮᱱᱟ᱾ ᱠᱤᱱᱛᱩ ᱩᱱᱠᱩᱣᱟᱜ ᱡᱟᱦᱟᱸ ᱞᱮᱠᱟ ᱨᱚᱯᱚᱲ ᱛᱮ ᱱᱚᱝᱠᱟ ᱟᱸᱡᱚᱢᱚᱜ ᱠᱟᱱ ᱛᱟᱦᱮᱸᱱ ᱡᱮ ᱱᱩᱠᱩ ᱢᱟᱱᱮ ᱢᱟᱥᱴᱟᱨ ᱯᱚᱠᱠᱷᱮ ᱨᱮ ᱢᱮᱱᱟᱜ ᱠᱚᱣᱟ᱾ ᱢᱟᱱᱮ ᱥᱚᱵ ᱥᱚᱢᱚᱭ ᱢᱮᱱᱮᱜᱼᱟ ᱡᱮ ᱱᱚᱣᱟ ᱢᱟᱛᱚ ᱦᱳᱥᱴᱮᱞ ᱨᱮ ᱵᱟᱝ ᱦᱩᱭ ᱠᱟᱱᱟ, ᱥᱠᱩᱞ ᱨᱮ ᱵᱟᱝ ᱦᱩᱭ ᱠᱟᱱᱟ, ᱚᱠᱟᱨᱮ ᱥᱟᱹᱵᱩᱛ ᱢᱮᱱᱟᱜᱼᱟ? ᱟᱨᱮ ᱵᱟᱵᱟ, ᱡᱟᱦᱟᱸ ᱡᱤᱱᱤᱥ ᱡᱩᱫᱤ ᱮᱠᱫᱚᱢ ᱨᱮᱯ ᱠᱮᱥ ᱠᱚ ᱡᱚᱠᱷᱚᱱ ᱢᱮᱰᱤᱠᱮᱞ ᱨᱮᱢ ᱤᱭᱟᱹ, ᱚᱸᱰᱮ ᱫᱚ ᱚᱰᱚᱠᱚᱜᱼᱟ, ᱠᱤᱱᱛᱩ ᱡᱟᱦᱟᱸᱭ ᱥᱟᱞᱟᱜ ᱥᱤᱞᱚᱛᱟᱦᱟᱱᱤ ᱚᱛᱛᱟᱪᱟᱨ ᱦᱩᱭ ᱟᱠᱟᱱᱟ, ᱵᱟᱝᱠᱤ ᱵᱮᱰ ᱴᱟᱪ ᱦᱩᱭ ᱟᱠᱟᱱᱟ, ᱚᱱᱟ ᱫᱚ ᱟᱢ ᱫᱚ ᱚᱠᱟ ᱴᱷᱮᱱᱮᱢ ᱧᱟᱢᱟ ᱚᱱᱟ ᱢᱮᱰᱤᱠᱮᱞ ᱤᱭᱟᱹ ᱠᱟᱛᱮᱱ ᱫᱚ? ᱮᱱᱠᱷᱟᱱ ᱚᱱᱟ ᱫᱚ ᱟᱢ ᱫᱚ ᱚᱵᱷᱤᱡᱳᱜᱽ ᱵᱷᱟᱵᱮ ᱜᱮᱛᱚ ᱚᱱᱟ ᱫᱚ ᱤᱭᱟᱹ ᱛᱟᱢ, ᱢᱟᱱᱮ ᱢᱟᱢᱞᱟ ᱫᱚ ᱜᱨᱚᱦᱚᱱ ᱦᱩᱭᱩᱜ ᱛᱟᱢᱟ ᱛᱚ᱾ ᱮᱱᱠᱷᱟᱱ ᱱᱚᱜᱼᱚ ᱱᱚᱝᱠᱟᱱ ᱟᱹᱰᱤ ᱨᱚᱠᱚᱢ ᱚᱸᱰᱮ ᱡᱷᱟᱢᱮᱞᱟ ᱦᱩᱭᱩᱜ ᱠᱟᱱ ᱛᱟᱦᱮᱸᱫ᱾ ᱠᱤᱱᱛᱩ ᱟᱯᱟᱛᱚᱛᱚ ᱫᱚ ᱚᱸᱰᱮ ᱡᱟᱦᱟᱸᱭ ᱵᱮᱥᱤᱨ ᱵᱷᱟᱜᱽ ᱟᱹᱫᱤᱵᱟᱹᱥᱤ ᱜᱤᱫᱽᱨᱟᱹ ᱢᱮᱱᱟᱜ ᱠᱚᱣᱟ, ᱱᱟᱵᱟᱞᱤᱜᱽ ᱟᱹᱫᱤᱵᱟᱹᱥᱤ ᱜᱤᱫᱽᱨᱟᱹ᱾ ᱟᱫᱚ ᱱᱤᱛᱚᱜ ᱫᱚ ᱟᱯᱟᱛᱚᱛᱚ ᱫᱚ ᱛᱷᱟᱱᱟ ᱨᱮ ᱚᱱᱟ ᱚᱵᱷᱤᱡᱳᱜᱽ ᱠᱚ ᱜᱨᱚᱦᱚᱱ ᱟᱠᱟᱫᱼᱟ ᱢᱟᱦᱫᱮᱨ ᱦᱤᱞᱳᱜ ᱧᱤᱫᱟᱹ᱾ ᱟᱨ ᱟᱞᱮ ᱡᱟᱦᱟᱸ ᱛᱤᱱ ᱵᱷᱳᱨ ᱚᱸᱰᱮ ᱞᱮ ᱛᱟᱦᱮᱸ ᱞᱮᱱᱟ, ᱟᱨ ᱱᱚᱣᱟ ᱢᱟ ᱦᱩᱭ ᱮᱱᱟ, ᱜᱷᱚᱴᱚᱱᱟ ᱯᱚᱨᱮ ᱡᱚᱠᱷᱚᱱ ᱛᱷᱟᱱᱟ ᱨᱮᱠᱚ ᱪᱟᱞᱟᱣ ᱮᱱᱟ, ᱚᱵᱷᱤᱡᱳᱜᱽ ᱠᱚ ᱫᱟᱭᱮᱨ ᱠᱮᱜᱼᱟ, ᱤᱱᱟᱹ ᱯᱚᱨᱮ ᱩᱱᱠᱩ ᱜᱤᱫᱽᱨᱟᱹ ᱜᱮᱠᱚ ᱢᱮᱱᱮᱜᱼᱟ, ᱡᱟᱦᱟᱸᱭ ᱠᱟᱱᱟᱭ ᱢᱮᱴᱨᱚᱱ, ᱦᱟᱯᱮ ᱩᱱᱤ ᱢᱚᱦᱤᱞᱟ ᱦᱟᱜ ᱧᱩᱛᱩᱢ ᱞᱤᱧ ᱦᱤᱲᱤᱧ ᱠᱮᱜᱼᱟ, ᱡᱟᱦᱟᱸᱭ ᱢᱮᱴᱨᱚᱱ, ᱛᱟᱦᱞᱮ ᱩᱱᱤ ᱢᱮᱛᱟ ᱟᱠᱚ ᱠᱟᱱᱟᱭ ᱡᱮ ᱟᱯᱮ ᱫᱚ ᱱᱚᱰᱮ ᱫᱚ ᱤᱧ ᱫᱚ ᱫᱟᱭᱤᱛᱛᱚ ᱵᱟᱹᱧ ᱦᱟᱛᱟᱣ ᱫᱟᱲᱮᱭᱟᱜᱼᱟ, ᱟᱯᱮ ᱫᱚ ᱱᱚᱰᱮ ᱠᱷᱚᱱ ᱫᱚ ᱪᱟᱞᱟᱜ ᱦᱩᱭᱩᱜ ᱛᱟᱯᱮᱭᱟ᱾ ᱮᱱᱠᱷᱟᱱ ᱠᱤᱪᱷᱩ ᱜᱟᱱ ᱜᱤᱫᱽᱨᱟᱹ ᱫᱚ ᱢᱟᱦᱫᱮᱨ ᱦᱤᱞᱳᱜ ᱧᱤᱫᱟᱹ ᱜᱮᱠᱚ ᱚᱰᱚᱠ ᱟᱠᱟᱱᱟ, ᱟᱠᱚᱨᱮᱱ ᱜᱟᱨᱡᱮᱱ ᱠᱚ ᱤᱫᱤ ᱠᱮᱫ ᱠᱚᱣᱟ, ᱟᱨ ᱡᱟᱦᱟᱸᱭ ᱠᱚᱠᱚ ᱛᱟᱦᱮᱸ ᱞᱮᱱᱟ ᱩᱱᱠᱩ ᱦᱚᱸ ᱵᱮᱜᱽ ᱴᱮᱜᱽ ᱯᱮᱠ ᱠᱟᱛᱮᱱ ᱛᱟᱦᱞᱮ ᱜᱮᱴ ᱨᱮᱠᱚ ᱚᱰᱚᱠ ᱟᱠᱟᱫ ᱠᱚᱣᱟ᱾ ᱟᱫᱚ ᱩᱱᱠᱩ ᱞᱮ ᱢᱮᱛᱟᱜ ᱠᱚᱣᱟ ᱡᱮ ᱟᱯᱮ ᱫᱚ ᱪᱮᱫ ᱞᱮᱠᱟ ᱛᱮᱯᱮ ᱚᱰᱚᱠ ᱮᱱᱟ? ᱟᱫᱚ ᱵᱟᱝ ᱞᱟᱹᱭᱮᱫᱼᱟ ᱠᱚ, ᱢᱮᱴᱨᱚᱱ ᱜᱮ ᱢᱤᱫᱴᱟᱝ ᱥᱟᱨ ᱥᱟᱞᱟᱜ ᱮ ᱠᱟᱛᱷᱟ ᱠᱮᱜᱼᱟ᱾ ᱟᱫᱚ ᱢᱮᱱᱮᱫᱼᱟᱭ ᱡᱮ ᱱᱩᱠᱩ ᱫᱚ, ᱱᱩᱠᱩ ᱜᱤᱫᱽᱨᱟᱹ ᱦᱟᱜ ᱫᱟᱭᱤᱛᱛᱚ ᱚᱠᱚᱭ ᱦᱟᱛᱟᱣᱟᱭ, ᱚᱰᱚᱠ ᱠᱟᱠᱚ ᱢᱮ᱾ ᱟᱫᱚ ᱱᱩᱠᱩ ᱫᱚ ᱥᱮᱛᱟᱜ ᱵᱮᱲᱟ ᱨᱮ ᱚᱠᱚᱭ ᱫᱚᱠᱚ ᱡᱚᱢ ᱟᱠᱟᱫ, ᱚᱠᱚᱭ ᱫᱚ ᱵᱟᱠᱚ ᱡᱚᱢ ᱟᱠᱟᱫ, ᱟᱫᱚ ᱜᱮᱴ ᱵᱟᱭᱨᱮ ᱨᱮᱠᱚ ᱚᱰᱚᱠ ᱠᱟᱜ ᱠᱚᱣᱟ ᱵᱮᱜᱽ ᱴᱮᱜᱽ᱾ ᱦᱚᱞᱟ ᱟᱞᱮ ᱡᱚᱠᱷᱚᱱ ᱞᱮ ᱪᱟᱞᱟᱣ ᱞᱮᱱᱟ ᱛᱟᱦᱮᱸᱱ, ᱩᱱ ᱦᱚᱸ ᱚᱸᱰᱮ ᱛᱟᱠᱚ ᱵᱮᱜᱽ ᱴᱮᱜᱽ ᱛᱟᱦᱮᱸ ᱞᱮᱱ ᱜᱮᱭᱟ᱾ ᱱᱚᱜᱼᱚ ᱱᱚᱝᱠᱟᱱ ᱚᱵᱚᱥᱛᱟ ᱦᱩᱭ ᱟᱠᱟᱱᱟ᱾ ᱟᱫᱚ ᱚᱸᱰᱮ ᱫᱚ ᱵᱟᱨᱭᱟ ᱡᱤᱱᱤᱥ ᱧᱮᱞᱚᱜ ᱠᱟᱱᱟ, ᱱᱩᱠᱩᱣᱟᱜ ᱢᱤᱫᱴᱟᱝ ᱱᱚᱣᱟ ᱛᱟᱠᱚ ᱪᱤᱱᱛᱟᱹ ᱵᱷᱟᱵᱽᱱᱟ ᱢᱮᱱᱟᱜᱼᱟ ᱦᱚᱭᱛᱳ ᱪᱮᱛᱟᱱ ᱠᱷᱚᱱᱟᱜ, ᱮᱢᱱᱤ ᱛᱮᱜᱮ ᱛᱚ ᱟᱵᱚ ᱯᱚᱥᱪᱤᱢ ᱵᱟᱝᱞᱟ ᱨᱮ ᱟᱭᱢᱟ ᱟᱹᱫᱤᱵᱟᱹᱥᱤ ᱥᱠᱩᱞ ᱦᱳᱥᱴᱮᱞ ᱵᱚᱱᱫᱚᱜ ᱠᱟᱱᱟ᱾ ᱱᱚᱣᱟ ᱦᱚᱸ ᱦᱚᱭᱛᱳ ᱚᱱᱟ ᱨᱮᱱᱟᱜ ᱢᱤᱫᱴᱟᱝ ᱯᱚᱨᱤᱠᱚᱞᱯᱚᱱᱟ ᱟᱠᱟᱫ ᱠᱚ ᱡᱮ ᱡᱟᱦᱟᱸ ᱠᱟᱛᱮ ᱱᱩᱠᱩ ᱜᱤᱫᱽᱨᱟᱹ ᱚᱰᱚᱠ ᱞᱮᱠᱚ ᱠᱷᱟᱱ ᱦᱟᱯᱮᱱ ᱫᱤᱱ ᱨᱮ ᱱᱚᱣᱟ ᱱᱟᱦᱟᱜ ᱱᱤᱛᱚᱜ ᱠᱚ ᱤᱭᱟᱹᱭᱟ ᱡᱮ ᱵᱟᱝ ᱱᱚᱣᱟ ᱦᱳᱥᱴᱮᱞ ᱫᱚ ᱚᱠᱚᱭ ᱫᱟᱭᱤᱛᱛᱚᱭ ᱦᱟᱛᱟᱣᱟ, ᱱᱤᱛᱚᱜ ᱦᱟᱹᱵᱤᱡ ᱫᱟᱭᱤᱛᱛᱚ ᱵᱟᱠᱚ ᱦᱟᱛᱟᱣ ᱟᱠᱟᱫ, ᱪᱮᱛᱟᱱ ᱠᱷᱚᱱᱟᱜ ᱦᱚᱭᱛᱳ ᱱᱚᱣᱟ ᱵᱟᱝ ᱯᱷᱟᱭᱱᱮᱞ ᱟᱠᱟᱱᱟ ᱫᱟᱭᱤᱛᱛᱚ ᱚᱠᱚᱭ ᱦᱟᱛᱟᱣᱟᱭ, ᱚᱱᱟ ᱠᱷᱟᱹᱛᱤᱨ ᱱᱤᱛᱚᱜ ᱫᱚ ᱦᱳᱥᱴᱮᱞ ᱵᱚᱱᱫᱚ ᱛᱟᱦᱮᱱᱟ᱾ ᱠᱤᱱᱛᱩ ᱟᱞᱮ ᱞᱮ ᱡᱮᱛᱮ ᱦᱚᱲ ᱜᱮ, ᱟᱹᱫᱤᱵᱟᱹᱥᱤ ᱦᱚᱲ ᱵᱟᱝᱠᱤ ᱡᱟᱦᱟᱸᱭ ᱜᱮ ᱟᱞᱮ ᱚᱸᱰᱮ ᱞᱮ ᱛᱟᱦᱮᱸ ᱞᱮᱱᱟ ᱡᱩᱵᱚ ᱠᱷᱚᱱᱟᱜ, DYFI, SFI ᱠᱷᱚᱱᱟᱜ, ᱟᱞᱮᱭᱟᱜ ᱫᱚ ᱱᱚᱣᱟ ᱜᱮ ᱫᱟᱹᱵᱤ ᱦᱩᱭᱩᱜ ᱠᱟᱱᱟ, ᱡᱟᱦᱟᱸ ᱠᱟᱛᱮ ᱱᱤᱛᱚᱜ ᱢᱟ ᱚᱱᱟ ᱯᱨᱚᱥᱟᱥᱚᱱ ᱴᱷᱮᱱ ᱥᱮᱱ ᱟᱠᱟᱱᱟ, ᱩᱱᱠᱩ ᱩᱱᱤ ᱫᱳᱥᱤ ᱥᱟᱵ ᱵᱟᱠᱷᱨᱟ ᱫᱚ ᱯᱨᱚᱥᱟᱥᱚᱱᱟᱜ ᱠᱟᱹᱢᱤ ᱠᱟᱱᱟ᱾ ᱯᱨᱚᱥᱟᱥᱚᱱ ᱟᱠᱚ ᱠᱚ ᱛᱚᱫᱚᱱᱛᱚᱭᱟ, ᱥᱟᱵᱮᱭᱟᱠᱚ᱾ ᱠᱤᱱᱛᱩ ᱡᱟᱦᱟᱸ ᱱᱤᱛᱚᱜ ᱜᱤᱫᱽᱨᱟᱹᱣᱟᱜ ᱵᱷᱚᱵᱤᱥᱥᱚᱛ, ᱦᱳᱥᱴᱮᱞ ᱡᱟᱛᱮ ᱟᱞᱚ ᱵᱚᱱᱫᱚᱜ ᱢᱟ᱾ ᱱᱤᱛᱚᱜ ᱯᱚᱨᱤᱠᱠᱷᱟ ᱪᱚᱞᱟᱠᱟᱞᱤᱱ ᱦᱚᱞᱟ ᱠᱚ ᱞᱟᱹᱭ ᱠᱮᱜᱼᱟ, ᱡᱟᱦᱟᱸᱭ ᱡᱮᱞᱟ ᱠᱷᱚᱱᱟᱜ ᱠᱚ ᱦᱮᱡ ᱞᱮᱱᱟ, ᱡᱮ ᱯᱚᱨᱤᱠᱠᱷᱟ ᱪᱚᱞᱟᱠᱟᱞᱤᱱ ᱫᱚ ᱦᱳᱥᱴᱮᱞ ᱵᱚᱱᱫᱚ ᱛᱟᱦᱮᱸ ᱫᱚᱨᱠᱟᱨ᱾ ᱮᱱᱠᱷᱟᱱ ᱱᱚᱣᱟ ᱜᱮ ᱠᱚᱥᱪᱮᱱ ᱛᱤᱸᱜᱩᱱ ᱠᱟᱱᱟ, ᱡᱩᱫᱤ ᱦᱳᱥᱴᱮᱞ ᱵᱚᱱᱫᱚ ᱫᱚᱨᱠᱟᱨ, ᱯᱚᱨᱤᱠᱠᱷᱟ ᱢᱟᱛᱚ ᱦᱩᱭᱩᱜ ᱠᱟᱱᱟ ᱢᱟᱲᱟᱝ ᱠᱷᱚᱱᱟᱜ, ᱮᱱᱠᱷᱟᱱ ᱪᱮᱫ ᱞᱟᱹᱜᱤᱫ ᱱᱳᱴᱤᱥ ᱵᱟᱠᱚ ᱮᱢ ᱞᱮᱜᱼᱟ ᱡᱮ ᱱᱤᱛᱚᱜ ᱫᱚ ᱦᱳᱥᱴᱮᱞ ᱵᱚᱱᱫᱚᱜᱼᱟ, ᱛᱟᱦᱞᱮ ᱜᱤᱫᱽᱨᱟᱹ ᱫᱚ ᱟᱠᱚᱨᱮᱱ ᱜᱟᱨᱡᱮᱱ ᱦᱮᱡ ᱠᱟᱛᱮ ᱠᱚ ᱤᱫᱤ ᱠᱚᱣᱟ᱾ ᱠᱤᱱᱛᱩ ᱱᱚᱣᱟ ᱡᱤᱱᱤᱥ ᱫᱚ ᱵᱟᱝ ᱦᱩᱭ ᱟᱠᱟᱱᱟ᱾ ᱦᱚᱞᱟ ᱫᱚᱠᱚ ᱞᱟᱹᱭᱮᱜᱼᱟ, ᱛᱟᱦᱞᱮ ᱱᱤᱛᱚᱜ ᱫᱚ ᱟᱯᱟᱛᱚᱛᱚ ᱚᱠᱚᱭ ᱫᱟᱭᱤᱛᱛᱚᱭ ᱦᱟᱛᱟᱣᱟ, ᱚᱱᱟ ᱠᱷᱟᱹᱛᱤᱨ ᱯᱚᱨᱤᱠᱠᱷᱟ ᱟᱨ 3 ᱫᱤᱱ ᱢᱮᱱᱟᱜᱼᱟ, 22 ᱛᱟᱹᱨᱤᱠᱷ ᱦᱟᱹᱵᱤᱡ ᱦᱳᱥᱴᱮᱞ ᱫᱚ ᱵᱚᱱᱫᱚ ᱛᱟᱦᱮᱱᱟ᱾ ᱤᱱᱟᱹ ᱯᱚᱨᱮ ᱟᱠᱚ ᱠᱚ ᱟᱞᱳᱪᱚᱱᱟᱭᱟ, ᱤᱱᱟᱹ ᱯᱚᱨᱮ ᱱᱚᱣᱟ ᱦᱳᱥᱴᱮᱞ ᱫᱚ ᱪᱟᱹᱞᱩᱜᱼᱟ᱾ ᱟᱫᱚ ᱱᱚᱣᱟ ᱜᱮ ᱦᱚᱞᱟ ᱡᱟᱦᱟᱸ ᱛᱤᱱᱟᱹᱜ ᱦᱚᱲ ᱞᱮ ᱛᱟᱦᱮᱸ ᱞᱮᱱᱟ, ᱵᱟᱝᱠᱤ ᱟᱞᱮ ᱡᱟᱦᱟᱸᱭ ᱪᱷᱟᱛᱨᱚ ᱡᱩᱵᱚ ᱠᱷᱚᱱᱟᱜ ᱞᱮ ᱛᱟᱦᱮᱸ ᱞᱮᱱᱟ, SFI ᱠᱷᱚᱱᱟᱜ ᱛᱟᱦᱮᱸ ᱞᱮᱱᱟ ᱠᱚ, ᱡᱮᱛᱮ ᱜᱮ ᱟᱞᱮᱭᱟᱜ ᱫᱚ ᱫᱟᱹᱵᱤ ᱱᱚᱣᱟ ᱜᱮ ᱦᱩᱭᱩᱜ ᱠᱟᱱᱟ ᱡᱮ ᱤᱢᱤᱰᱤᱭᱮᱴᱞᱤ ᱡᱟᱦᱟᱸ ᱜᱮ ᱢᱟᱱᱮ ᱰᱤᱥᱟᱭᱤᱰ, ᱢᱟᱱᱮ ᱢᱤᱫ, ᱢᱟᱱᱮ ᱫᱟᱭᱤᱛᱛᱚ ᱮᱢ ᱠᱟᱛᱮ, ᱢᱮᱴᱨᱳᱣᱟᱜ ᱦᱚᱸ ᱠᱤᱪᱷᱩ ᱠᱤᱪᱷᱩ ᱫᱚᱥ ᱢᱮᱱᱟᱜᱼᱟ, ᱡᱟᱦᱟᱸ ᱩᱱᱤᱭᱟᱜ ᱢᱚᱪᱟ ᱠᱷᱚᱱ ᱟᱞᱮ ᱦᱚᱸᱞᱮ ᱟᱸᱡᱚᱢ ᱠᱮᱜᱼᱟ, ᱡᱮᱛᱮ ᱦᱚᱲ ᱜᱮᱠᱚ ᱟᱸᱡᱚᱢ ᱟᱠᱟᱫᱼᱟ, ᱚᱸᱰᱮ ᱟᱭᱢᱟ ᱦᱚᱲ ᱢᱮᱱᱟᱜ ᱠᱚᱣᱟ᱾ ᱩᱱᱤ ᱦᱚᱸ ᱦᱚᱭᱛᱳ ᱱᱩᱱᱟᱹᱜ ᱫᱤᱱ, ᱫᱤᱨᱜᱷᱚ ᱫᱤᱱ ᱫᱷᱚᱨᱮ ᱡᱚᱠᱷᱚᱱ 5 ᱠᱷᱚᱱᱟᱜ ᱚᱸᱰᱮ 10 ᱦᱟᱹᱨᱤᱡ ᱜᱤᱫᱽᱨᱟᱹ ᱢᱮᱱᱟᱜ ᱠᱚᱣᱟ, ᱚᱸᱰᱮ ᱠᱟᱹᱴᱤᱡ ᱠᱟᱹᱴᱤᱡ ᱜᱤᱫᱽᱨᱟᱹ ᱟᱹᱜᱩ ᱦᱚᱴᱚ ᱠᱟᱛᱮ ᱟᱭᱳ ᱵᱟᱵᱟ ᱩᱱᱤ ᱠᱚ ᱮᱢ ᱦᱚᱴᱚᱣᱟᱭ ᱠᱟᱱᱟ, ᱮᱸᱜᱟᱛ ᱞᱮᱠᱟᱭ ᱦᱟᱨᱟᱭᱮᱫ ᱠᱚᱣᱟ᱾ ᱛᱚ ᱵᱚᱪᱷᱚᱨ ᱯᱚᱨ ᱵᱚᱪᱷᱚᱨ ᱡᱚᱠᱷᱚᱱ ᱱᱚᱣᱟ ᱡᱤᱱᱤᱥ ᱦᱩᱭᱩᱜ ᱠᱟᱱᱟ, ᱚᱵᱚᱥᱥᱚ ᱢᱮᱴᱨᱚᱱ ᱦᱚᱸ ᱮᱠᱫᱚᱢ ᱵᱟᱭ ᱵᱟᱲᱟᱭᱟ, ᱱᱚᱣᱟ ᱡᱤᱱᱤᱥ ᱢᱟ ᱵᱟᱝ ᱠᱟᱱᱟ᱾ ᱟᱨ ᱡᱮᱦᱮᱛᱩ ᱩᱱᱤ ᱥᱮᱛᱟᱜ ᱨᱮ ᱡᱚᱠᱷᱚᱱ ᱜᱮ ᱯᱷᱳᱱ ᱦᱮᱡ ᱮᱱᱟ, ᱠᱩᱞᱤᱭᱮ ᱠᱟᱱᱟ ᱠᱚ, "ᱛᱟᱦᱞᱮ ᱚᱠᱚᱭ ᱯᱷᱳᱱ ᱟᱠᱟᱫ?" ᱱᱚᱣᱟ ᱦᱚᱸ ᱵᱟᱭ ᱞᱟᱹᱭᱮᱫᱼᱟ, ᱞᱮ, "ᱟᱯᱮ ᱫᱚ ᱪᱟᱞᱟᱜ ᱯᱮ᱾" ᱮᱱᱠᱷᱟᱱ ᱠᱤᱪᱷᱩ ᱠᱤᱪᱷᱩ ᱚᱵᱷᱤᱡᱳᱜᱽ ᱫᱚ ᱱᱩᱠᱩ ᱜᱤᱫᱽᱨᱟᱹ ᱦᱟᱜ ᱦᱚᱸ, ᱜᱤᱫᱽᱨᱟᱹ ᱠᱚ ᱞᱟᱹᱭᱮᱫᱼᱟ ᱡᱮ ᱵᱟᱝ, ᱢᱮᱴᱨᱚᱱᱮ ᱵᱟᱰᱟᱭᱟ᱾ ᱦᱚᱭᱛᱳ ᱟᱠᱚ ᱥᱚᱨᱟᱥᱚᱨᱤ ᱢᱚᱪᱟᱛᱮ ᱵᱟᱠᱚ ᱞᱟᱹᱭ ᱟᱠᱟᱫᱮᱭᱟ, ᱠᱤᱱᱛᱩ ᱱᱚᱣᱟ ᱠᱚ ᱡᱤᱱᱤᱥ ᱱᱩᱱᱟᱹᱜ ᱫᱤᱨᱜᱷᱚ ᱫᱤᱱ ᱫᱷᱚᱨᱮ ᱜᱷᱚᱴᱚᱱᱟ ᱦᱩᱭᱩᱜ ᱠᱟᱱᱟ, ᱠᱤᱱᱛᱩᱭ ᱵᱟᱰᱟᱭᱟ᱾ ᱩᱱᱤ ᱦᱚᱸ ᱠᱤᱪᱷᱩ ᱡᱤᱱᱤᱥ ᱩᱠᱩ ᱨᱮᱱᱟᱜ ᱮ ᱪᱮᱥᱴᱟ ᱟᱠᱟᱫᱼᱟ᱾ ᱡᱚᱠᱷᱚᱱ ᱯᱟᱵᱽᱞᱤᱠ ᱥᱟᱢᱟᱝ ᱨᱮᱫᱚ ᱯᱟᱵᱽᱞᱤᱠ ᱞᱮᱠᱟᱭ ᱠᱟᱛᱷᱟᱭᱮᱫᱼᱟ, ᱜᱤᱫᱽᱨᱟᱹ ᱯᱚᱠᱠᱷᱮ ᱨᱮ ᱠᱟᱛᱷᱟᱭᱮᱫᱼᱟᱭ, ᱩᱱᱠᱩ ᱥᱴᱩᱰᱮᱱᱴ ᱯᱚᱠᱠᱷᱮ ᱨᱮ, ᱟᱨ ᱡᱚᱠᱷᱚᱱ ᱩᱱᱠᱩ ᱯᱨᱚᱥᱟᱥᱚᱱ ᱠᱚ ᱛᱟᱦᱮᱱ ᱠᱟᱱᱟ, ᱵᱟᱝᱠᱤ ᱡᱟᱦᱟᱸᱭ ᱡᱮᱞᱟ ᱠᱷᱚᱱᱟᱜ ᱠᱚ ᱦᱮᱡ ᱞᱮᱱᱟ, ᱩᱱ ᱡᱚᱠᱷᱚᱱ ᱫᱚ ᱢᱟᱱᱮ ᱥᱠᱩᱞ ᱯᱚᱠᱠᱷᱮ ᱨᱮ, ᱢᱮᱱᱫᱚ ᱢᱟᱥᱴᱟᱨ ᱯᱚᱠᱠᱷᱮ, ᱦᱮᱰ ᱢᱟᱥᱴᱟᱨ ᱯᱚᱠᱠᱷᱮ ᱨᱮ ᱢᱟᱱᱮ ᱠᱟᱛᱷᱟᱭᱮᱫᱼᱟᱭ᱾ ᱟᱫᱚ ᱜᱤᱫᱽᱨᱟᱹ ᱦᱟᱜ ᱦᱚᱸ ᱢᱟᱱᱮ ᱡᱮᱛᱮ ᱦᱚᱲᱟᱜ ᱜᱮ, ᱜᱟᱨᱡᱮᱱᱟᱜ, ᱩᱱᱠᱩ ᱥᱴᱩᱰᱮᱱᱴᱟᱜ ᱱᱚᱣᱟ ᱜᱮ ᱫᱟᱹᱵᱤ ᱦᱩᱭᱩᱜ ᱠᱟᱱᱟ, ᱟᱞᱮ ᱫᱚ ᱢᱮᱴᱨᱚᱱ ᱦᱚᱸ ᱢᱮᱱᱮᱫᱼᱟ ᱠᱚ ᱡᱟᱛᱮ ᱱᱩᱭ ᱢᱮᱴᱨᱚᱱᱮ ᱵᱚᱫᱚᱞᱚᱜ ᱢᱟ, ᱟᱞᱮ ᱫᱚ ᱱᱩᱱᱟᱹᱜ ᱫᱤᱱ ᱠᱷᱚᱱ ᱢᱮᱱᱟᱜ ᱞᱮᱭᱟ, ᱠᱤᱱᱛᱩ ᱢᱮᱴᱨᱚᱱᱟᱜ ᱵᱮᱵᱚᱦᱟᱨ ᱦᱚᱸ ᱩᱱᱠᱩ ᱥᱚᱱᱛᱩᱥᱴᱤ ᱵᱟᱹᱱᱩᱜ ᱠᱚᱣᱟ ᱩᱱᱤᱭᱟᱜ ᱵᱮᱵᱚᱦᱟᱨ ᱛᱮ᱾ ᱟᱫᱚ ᱢᱟᱱᱮ ᱟᱞᱮᱭᱟᱜ ᱢᱮᱱ, ᱜᱟᱨᱡᱮᱱᱟᱜ ᱦᱚᱸ ᱢᱮᱱ, ᱡᱟᱛᱮ ᱚᱱᱟ ᱦᱳᱥᱴᱮᱞ ᱟᱞᱚ ᱵᱚᱱᱫᱚᱜ ᱢᱟ, ᱯᱚᱨᱤᱠᱠᱷᱟ ᱪᱟᱵᱟ ᱥᱟᱶ ᱥᱟᱶᱛᱮ ᱤᱢᱤᱰᱤᱭᱮᱴᱞᱤ ᱚᱸᱰᱮ ᱡᱟᱦᱟᱸᱭ ᱜᱮ ᱫᱟᱭᱤᱛᱛᱚ ᱜᱨᱚᱦᱚᱱ ᱠᱟᱛᱮ, ᱱᱤᱨᱟᱯᱚᱛᱛᱟ ᱫᱟᱭᱤᱛᱛᱚ ᱜᱨᱚᱦᱚᱱ ᱠᱟᱛᱮ ᱡᱟᱛᱮ ᱟᱵᱟᱨ ᱩᱱᱠᱩ ᱟᱵᱚᱨᱮᱱ ᱜᱤᱫᱽᱨᱟᱹ ᱚᱸᱰᱮ ᱠᱚ ᱥᱮᱱ ᱫᱟᱲᱮᱭᱟᱜ ᱢᱟ ᱟᱨ ᱟᱠᱚᱣᱟᱜ ᱯᱟᱲᱦᱟᱣ ᱡᱟᱛᱮ ᱠᱚ ᱯᱩᱨᱟᱹᱣ ᱢᱟ᱾ ᱟᱹᱰᱤ ᱜᱟᱱ ᱟᱭᱢᱟ ᱜᱤᱫᱽᱨᱟᱹ ᱢᱮᱱᱟᱜ ᱠᱚᱣᱟ ᱡᱟᱦᱟᱸᱭ 9 ᱠᱞᱟᱥ ᱨᱮ ᱢᱮᱱᱟᱜ ᱠᱚᱣᱟ, 10 ᱠᱞᱟᱥ ᱨᱮ ᱢᱮᱱᱟᱜ ᱠᱚᱣᱟ, ᱚᱲᱟᱜ ᱨᱮ ᱛᱟᱦᱮᱸ ᱞᱮᱱ ᱠᱷᱟᱱ ᱛᱚ ᱩᱱᱠᱩ ᱛᱚ ᱯᱟᱲᱦᱟᱣ ᱰᱤᱥᱴᱟᱵᱚᱜᱼᱟ, ᱟᱨ ᱡᱮᱛᱮ ᱛᱚ ᱥᱟᱺᱜᱤᱧ ᱥᱟᱺᱜᱤᱧ ᱨᱮᱱ ᱜᱤᱫᱽᱨᱟᱹ ᱠᱟᱱᱟ ᱠᱚ᱾ ᱟᱪᱪᱷᱟ, ᱩᱱᱤ ᱢᱤᱫᱴᱮᱱ ᱠᱟᱛᱷᱟ ᱵᱟᱲᱟᱭ ᱥᱟᱱᱟᱧ ᱠᱟᱱᱟ, ᱩᱱᱤ ᱡᱟᱦᱟᱸᱭ ᱢᱮᱴᱨᱚᱱ ᱠᱟᱱᱟᱭ, ᱩᱱᱤ ᱫᱚ ᱟᱹᱫᱤᱵᱟᱹᱥᱤ ᱜᱟᱛᱟᱠ ᱨᱮᱱ ᱠᱟᱱᱟᱭ ᱥᱮ ᱮᱴᱟᱜ ᱜᱟᱛᱟᱠ ᱨᱮᱱ ᱠᱟᱱᱟᱭ? ᱵᱟᱝᱜᱮ, ᱟᱹᱫᱤᱵᱟᱹᱥᱤ ᱫᱚᱭ ᱵᱟᱝ ᱠᱟᱱᱟ᱾ ᱚ, ᱟᱪᱪᱷᱟ, ᱟᱨ ᱱᱚᱰᱮ ᱡᱟᱦᱟᱸᱭ ᱛᱷᱟᱱᱟ ᱨᱮ ᱡᱟᱦᱟᱸ FIR ᱦᱩᱭᱮᱱ, FIR ᱛᱚ ᱛᱟᱦᱞᱮ ᱞᱟᱥᱴ ᱯᱚᱨᱡᱚᱱᱛᱚ ᱠᱚ ᱦᱟᱛᱟᱣ ᱠᱮᱜᱼᱟ? ᱦᱮᱸ, ᱚᱱᱟ ᱫᱚ ᱢᱟᱦᱫᱮᱨ ᱦᱤᱞᱳᱜ ᱧᱤᱫᱟᱹ ᱨᱮᱜᱮ ᱠᱚ ᱦᱟᱛᱟᱣ ᱠᱟᱜᱼᱟ᱾ ᱟᱨ ᱱᱤᱛ ᱫᱷᱟᱹᱨᱤᱡ ᱛᱮ ᱡᱟᱦᱟᱱᱟᱜ ᱠᱟᱨᱵᱟᱭ ᱦᱩᱭ ᱠᱟᱱᱟ ᱥᱮ ᱵᱟᱝ ᱦᱩᱭ ᱠᱟᱱᱟ? ᱩᱱᱤ ᱠᱚ ᱟᱴᱚᱠ ᱠᱟᱫᱮᱭᱟ ᱥᱮ ᱩᱱᱤ ᱠᱩᱞᱤ ᱠᱟᱱᱟ ᱠᱚ, ᱱᱚᱝᱠᱟᱱᱟᱜ ᱠᱷᱚᱵᱚᱨ? ᱵᱟᱝ, ᱠᱤᱱᱛᱩ ᱱᱤᱛ ᱦᱟᱹᱵᱤᱡ ᱦᱚᱸ ᱩᱱᱤ ᱜᱨᱮᱯᱛᱟᱨ ᱵᱟᱝ ᱦᱩᱭ ᱟᱠᱟᱱᱟ, ᱚᱵᱷᱤᱡᱳᱜᱽ ᱠᱚ ᱦᱟᱛᱟᱣ ᱟᱠᱟᱜᱼᱟ, ᱠᱤᱱᱛᱩ ᱢᱟᱱᱮ ᱯᱨᱚᱥᱮᱥ, ᱢᱟᱱᱮ ᱡᱟᱦᱟᱸ, ᱢᱟᱱᱮ ᱚᱵᱷᱤᱡᱳᱜᱽ ᱠᱚ ᱜᱨᱚᱦᱚᱱ ᱟᱠᱟᱜᱼᱟ, ᱠᱤᱱᱛᱩ ᱚᱸᱰᱮ ᱜᱮ ᱟᱴᱠᱟᱣ ᱫᱚᱦᱚ ᱟᱠᱟᱱ ᱞᱮᱠᱟ ᱜᱮ ᱵᱩᱡᱚᱜ ᱠᱟᱱᱟ᱾ ᱚᱸᱰᱮ ᱜᱮ ᱟᱴᱠᱟᱣ ᱫᱚᱦᱚ ᱟᱠᱟᱱ ᱞᱮᱠᱟ ᱠᱚ ᱵᱩᱡᱷᱟᱹᱜ ᱠᱟᱱᱟ᱾ ᱱᱟᱥᱮ ᱦᱚᱸ ᱢᱟᱱᱮ ᱡᱟᱦᱟᱸ ᱟᱠᱚᱣᱟᱜ ᱛᱚᱫᱚᱱᱛᱚ ᱥᱮ ᱠᱟᱹᱢᱤ, ᱚᱱᱟ ᱫᱚ ᱠᱤᱱᱛᱩ ᱱᱤᱛᱚᱜ ᱦᱟᱹᱵᱤᱡ ᱛᱮ ᱡᱟᱦᱟᱸ ᱞᱮᱠᱟ ᱦᱚᱞᱟ ᱞᱮ ᱨᱚᱯᱚᱲ ᱮᱱᱟ, 1% ᱦᱚᱸ ᱵᱟᱝ ᱟᱜᱟᱣ ᱟᱠᱟᱱᱟ᱾ ᱟᱨ ᱱᱩᱠᱩ ᱡᱟᱦᱟᱸᱭ ᱡᱮᱞᱟ ᱠᱷᱚᱱᱟᱜ ᱠᱚ ᱦᱮᱡ ᱞᱮᱱᱟ, ᱱᱩᱠᱩ ᱢᱟ ᱵᱟᱨ ᱵᱟᱨ ᱡᱮᱞᱟ ᱠᱷᱚᱱᱟᱜ ᱠᱚ ᱦᱮᱡ ᱞᱮᱱᱟ, ᱯᱩᱞᱤᱥ ᱯᱨᱚᱥᱟᱥᱚᱱ ᱠᱚ ᱦᱮᱡ ᱞᱮᱱᱟ, ᱩᱱᱠᱩ ᱛᱟᱦᱞᱮ ᱪᱮᱫ ᱟᱥᱥᱟᱥ ᱠᱚ ᱮᱢᱟᱫ ᱯᱮᱭᱟ, ᱪᱮᱫ ᱠᱚ ᱨᱚᱯᱚᱲ ᱮᱱᱟ ᱟᱯᱮ ᱥᱟᱶ? ᱩᱱᱠᱩ ᱢᱟᱠᱚ ᱢᱮᱱᱮᱫᱼᱟ, ᱡᱚᱠᱷᱚᱱ ᱠᱮᱥ ᱦᱩᱭ ᱟᱠᱟᱱᱟ, ᱜᱨᱮᱯᱛᱟᱨ ᱫᱚ ᱚᱵᱚᱥᱥᱚ ᱦᱩᱭᱩᱜᱼᱟ, ᱚᱱᱟ ᱢᱟᱲᱟᱝ ᱛᱚᱫᱚᱱᱛᱚ ᱦᱩᱭᱩᱜᱼᱟ᱾ ᱛᱚ ᱟᱞᱮᱭᱟᱜ ᱫᱚ ᱱᱚᱣᱟ ᱜᱮ ᱢᱮᱱ, ᱛᱚ ᱱᱚᱣᱟ ᱠᱟᱹᱱᱩᱱ ᱨᱮᱦᱚᱸ ᱱᱚᱣᱟ ᱜᱮ ᱢᱮᱱᱟᱜᱼᱟ, ᱡᱚᱠᱷᱚᱱ ᱢᱤᱫ ᱦᱚᱲᱟᱜ ᱧᱩᱛᱩᱢ ᱛᱮ ᱚᱵᱷᱤᱡᱳᱜᱽ ᱦᱩᱭ ᱟᱠᱟᱱᱟ, ᱟᱢ ᱢᱟᱢᱞᱟ ᱡᱚᱠᱷᱚᱱᱮᱢ ᱜᱨᱚᱦᱚᱱ ᱟᱠᱟᱫᱼᱟ, ᱛᱚ ᱟᱢ ᱫᱚ ᱩᱱᱤ ᱫᱚ ᱡᱚᱠᱷᱚᱱ ᱵᱟᱢ ᱜᱨᱮᱯᱛᱟᱨᱮᱭᱟ, ᱛᱟᱦᱞᱮᱢ ᱛᱚᱫᱚᱱᱛᱚᱭᱟ ᱪᱮᱫ ᱞᱮᱠᱟᱛᱮ? ᱪᱤᱠᱟᱛᱮᱢ ᱠᱩᱞᱤᱭᱮᱭᱟ? ᱪᱮᱫ ᱮᱢ ᱛᱚᱫᱚᱱᱛᱚᱭᱟ? ᱟᱫᱚ ᱱᱚᱣᱟ ᱢᱟᱱᱮ ᱠᱤᱪᱷᱩ ᱠᱤᱪᱷᱩ ᱡᱤᱱᱤᱥ ᱨᱮ ᱴᱷᱤᱠᱟᱹ ᱠᱟᱱᱟ, ᱡᱚᱠᱷᱚᱱ ᱩᱱᱠᱩ ᱡᱮᱞᱟ ᱠᱷᱚᱱᱟᱜ ᱠᱚ ᱦᱮᱡ ᱞᱮᱱᱟ, ᱩᱱᱠᱩ ᱦᱚᱸ ᱯᱟᱵᱽᱞᱤᱠ ᱥᱟᱢᱟᱝ ᱨᱮ, ᱥᱩᱫᱷᱩ ᱛᱮᱦᱮᱧ ᱤᱧᱤᱧ ᱢᱮᱱᱮᱜᱼᱟ ᱥᱮ ᱟᱞᱟᱝ ᱞᱟᱝ ᱨᱚᱯᱚᱲ ᱠᱟᱱᱟ, ᱤᱧᱟᱹᱜ ᱠᱟᱛᱷᱟ ᱥᱩᱢᱩᱝ ᱫᱚ ᱵᱟᱝ, ᱟᱭᱢᱟ ᱯᱟᱵᱽᱞᱤᱠ ᱠᱚ ᱛᱟᱦᱮᱸ ᱞᱮᱱᱟ᱾ ᱯᱨᱚᱛᱷᱚᱢ ᱢᱚᱛᱚ ᱢᱟ ᱩᱱᱠᱩ ᱫᱷᱟᱢᱟ ᱪᱟᱯᱟ ᱨᱮᱱᱟᱜ ᱠᱚ ᱪᱮᱥᱴᱟ ᱠᱮᱜᱼᱟ᱾ ᱯᱚᱨᱤᱠᱠᱷᱟ ᱪᱚᱞᱟᱠᱟᱞᱤᱱ ᱜᱟᱨᱡᱮᱱ ᱟᱨ ᱥᱴᱩᱰᱮᱱᱴ, ᱠᱤᱪᱷᱩ ᱥᱴᱩᱰᱮᱱᱴ ᱟᱨ ᱠᱤᱪᱷᱩ ᱜᱟᱨᱡᱮᱱ ᱵᱷᱤᱛᱤᱨ ᱦᱚᱦᱚ ᱨᱮᱱᱟᱜ ᱠᱚ ᱪᱮᱥᱴᱟ ᱠᱮᱜᱼᱟ, ᱞᱟᱹᱭᱟ ᱠᱚ, "ᱟᱞᱮ ᱞᱮ ᱨᱚᱯᱚᱲᱟ ᱱᱩᱠᱩ ᱥᱟᱞᱟᱜ᱾" ᱩᱱ ᱟᱞᱮ ᱞᱮ ᱢᱮᱱ ᱠᱮᱜᱼᱟ, ᱡᱚᱠᱷᱚᱱ ᱯᱚᱨᱤᱠᱠᱷᱟ ᱪᱚᱞᱟᱠᱟᱞᱤᱱ ᱡᱟᱦᱟᱸᱭ ᱯᱚᱨᱤᱠᱠᱷᱟ ᱨᱮᱠᱚ ᱫᱩᱲᱩᱵ ᱟᱠᱟᱱᱟ, ᱠᱤᱱᱛᱩ ᱱᱩᱠᱩᱣᱟᱜ ᱫᱚ ᱫᱳᱥ ᱵᱟᱹᱱᱩᱜ ᱟᱹᱱᱤᱡ ᱛᱚ, ᱩᱱᱠᱩᱣᱟᱜ ᱯᱚᱨᱤᱠᱠᱷᱟ ᱪᱮᱫ ᱞᱟᱹᱜᱤᱫ ᱰᱤᱥᱴᱟᱵᱚᱜᱼᱟ? ᱡᱚᱠᱷᱚᱱ ᱯᱚᱨᱤᱠᱠᱷᱟ ᱪᱟᱵᱟᱜᱼᱟ, ᱩᱱ ᱡᱚᱠᱷᱚᱱ ᱥᱮᱱ ᱠᱟᱛᱮ ᱠᱚ ᱨᱚᱯᱚᱲᱟ, ᱟᱨ ᱵᱟᱝᱠᱷᱟᱱ ᱟᱯᱮ ᱜᱮ ᱵᱟᱭᱨᱮ ᱦᱤᱡᱩᱜ ᱯᱮ ᱱᱚᱰᱮ, ᱡᱟᱦᱟᱸ ᱨᱮ ᱚᱵᱚᱥᱛᱷᱟᱱ ᱨᱮ ᱱᱩᱠᱩ ᱠᱚ ᱫᱩᱲᱩᱵ ᱟᱠᱟᱱᱟ, ᱱᱚᱰᱮ ᱜᱮ ᱟᱯᱮ ᱨᱚᱯᱚᱲ ᱯᱮ, ᱯᱟᱵᱽᱞᱤᱠᱞᱤ ᱥᱟᱢᱟᱝ ᱱᱚᱰᱮ ᱜᱮ ᱨᱚᱯᱚᱲ ᱯᱮ, ᱟᱨ ᱵᱟᱠᱷᱟᱱ ᱯᱚᱨᱤᱠᱠᱷᱟ ᱪᱚᱞᱟᱠᱟᱞᱤᱱ ᱫᱚ ᱱᱩᱠᱩ ᱜᱤᱫᱽᱨᱟᱹ ᱵᱷᱤᱛᱤᱨ ᱦᱚᱸ ᱵᱟᱠᱚ ᱪᱟᱞᱟᱜᱼᱟ ᱟᱨ ᱜᱟᱨᱡᱮᱱ ᱦᱚᱸ ᱵᱷᱤᱛᱤᱨ ᱵᱟᱠᱚ ᱪᱟᱞᱟᱜᱼᱟ᱾ ᱟᱯᱮᱭᱟᱜ ᱪᱮᱫ ᱠᱚ ᱰᱤᱢᱟᱱᱰ, ᱰᱤᱢᱟᱱᱰ ᱠᱚ ᱱᱤᱛ ᱪᱮᱫ ᱦᱟᱸᱜ ᱯᱮ ᱫᱚᱦᱚᱭᱮᱫᱟ? ᱰᱤᱢᱟᱱᱰ ᱫᱚ ᱵᱟᱨᱭᱟ ᱜᱮ, ᱫᱳᱥᱤ ᱜᱤᱨᱟᱯᱛᱟᱨ, ᱩᱱᱤ ᱫᱳᱥᱤ ᱡᱟᱛᱮ ᱩᱱᱤ ᱟᱡᱟᱜ ᱱᱚᱠᱨᱤ ᱠᱷᱚᱱᱟᱜ ᱵᱚᱨᱠᱷᱟᱥᱛ, ᱚᱱᱟ ᱢᱟ ᱦᱩᱭᱩᱜ ᱜᱮᱭᱟ᱾ ᱡᱚᱠᱷᱚᱱ ᱚᱵᱷᱤᱡᱳᱜᱽ ᱦᱩᱭ ᱟᱠᱟᱱᱟ, ᱤᱢᱤᱰᱤᱭᱮᱴᱞᱤ ᱩᱱᱤ ᱛᱚ ᱰᱤᱥᱢᱤᱥ ᱫᱚᱨᱠᱟᱨ ᱪᱟᱹᱠᱨᱤ ᱠᱷᱚᱱᱟᱜ, ᱩᱱᱤ ᱫᱚ ᱚᱱᱟ ᱡᱳᱜᱽᱜᱚ ᱦᱚᱸᱭ ᱵᱟᱝ ᱠᱟᱱᱟ᱾ ᱟᱨ ᱱᱚᱣᱟ ᱰᱤᱢᱟᱱᱰ ᱡᱮ ᱩᱱᱤ ᱡᱟᱦᱟᱸ ᱩᱪᱤᱛ ᱥᱟᱥᱛᱤ, ᱱᱤᱛᱚᱜ ᱫᱚ ᱱᱩᱠᱩ ᱫᱚ ᱟᱹᱫᱤᱵᱟᱹᱥᱤ ᱱᱟᱵᱟᱞᱤᱜ ᱠᱩᱲᱤ ᱜᱤᱫᱽᱨᱟᱹ ᱠᱟᱱᱟ ᱠᱚ, ᱟᱹᱫᱤᱵᱟᱹᱥᱤ ᱮᱴᱨᱚᱥᱤᱴᱤ ᱮᱠᱴ ᱞᱟᱜᱟᱣ ᱠᱟᱛᱮ ᱯᱚᱠᱥᱚ ᱠᱟᱹᱱᱩᱱ ᱠᱮ ᱛᱚᱦᱚᱛ ᱱᱚᱣᱟ ᱢᱟᱢᱞᱟ ᱡᱮᱢᱚᱱ ᱡᱟᱡᱽ ᱦᱩᱭᱩᱜ ᱢᱟ, ᱱᱚᱣᱟ ᱠᱮᱥ ᱵᱮᱱᱟᱜ ᱢᱟ, ᱟᱨ ᱚᱱᱟ ᱦᱤᱥᱟᱹᱵ ᱜᱮ ᱡᱟᱛᱮ ᱱᱩᱭ ᱫᱳᱥᱤ ᱥᱟᱥᱛᱤ ᱧᱟᱢ ᱢᱟ, ᱟᱨ ᱟᱹᱫᱤᱵᱟᱹᱥᱤ ᱦᱳᱥᱴᱮᱞ ᱠᱳᱱᱳ ᱢᱚᱛᱮ ᱜᱮ ᱡᱮᱢᱚᱱ ᱟᱞᱚ ᱵᱚᱱᱫᱚᱜ ᱢᱟ᱾ ᱱᱩᱠᱩᱣᱟᱜ ᱴᱟᱨᱜᱮᱴ ᱥᱚᱵ ᱥᱚᱢᱚᱭ ᱡᱮ ᱱᱚᱣᱟ ᱦᱳᱥᱴᱮᱞ, ᱟᱭᱢᱟ ᱠᱚ ᱵᱚᱱᱫᱚ ᱟᱠᱟᱫ, ᱛᱚ ᱱᱚᱣᱟ ᱦᱚᱸ ᱚᱱᱟ ᱜᱮᱠᱚ ᱪᱮᱥᱴᱟ ᱟᱠᱟᱫᱼᱟ ᱡᱟᱛᱮ ᱱᱚᱣᱟ ᱦᱳᱥᱴᱮᱞ ᱵᱚᱱᱫᱚᱜ ᱢᱟ᱾ ᱛᱚ ᱟᱞᱮᱭᱟᱜ ᱫᱚ ᱱᱚᱣᱟ ᱵᱟᱨᱭᱟ ᱫᱟᱹᱵᱤ, ᱫᱳᱥᱤ ᱜᱨᱮᱯᱛᱟᱨ, ᱩᱪᱤᱛ ᱥᱟᱥᱛᱤ, ᱟᱨ ᱱᱚᱣᱟ ᱦᱳᱥᱴᱮᱞ ᱫᱟᱭᱤᱛᱛᱚ ᱦᱟᱛᱟᱣ ᱠᱟᱛᱮ ᱱᱤᱨᱟᱯᱚᱛᱛᱟ ᱵᱷᱟᱵᱮ ᱱᱩᱠᱩ ᱟᱹᱫᱤᱵᱟᱹᱥᱤ ᱠᱩᱲᱤ ᱜᱤᱫᱽᱨᱟᱹ ᱡᱟᱛᱮ ᱚᱱᱟ ᱦᱳᱥᱴᱮᱞ ᱨᱮᱠᱚ ᱛᱟᱦᱮᱸ ᱫᱟᱲᱮᱭᱟᱜ ᱢᱟ ᱟᱨ ᱵᱷᱟᱹᱜᱤ ᱯᱟᱲᱦᱟᱣ ᱦᱩᱭᱩᱜ ᱢᱟ᱾ ᱱᱚᱣᱟ ᱰᱤᱢᱟᱱᱰ ᱥᱮ ᱫᱟᱹᱵᱤ ᱡᱩᱫᱤ ᱵᱟᱝ ᱯᱩᱨᱟᱹᱜ ᱛᱟᱯᱮᱭᱟ, ᱟᱯᱮᱭᱟᱜ ᱦᱟᱯᱮᱱ ᱫᱤᱱ ᱨᱮᱱᱟᱜ ᱠᱟᱹᱢᱤ, ᱱᱮᱠᱥᱴ ᱥᱴᱮᱯ ᱟᱯᱮᱭᱟᱜ ᱪᱮᱫ ᱦᱩᱭᱩᱜᱼᱟ? ᱟᱱᱫᱳᱞᱚᱱ ᱪᱟᱞᱟᱜᱼᱟ, ᱟᱱᱫᱳᱞᱚᱱ ᱪᱟᱞᱟᱜᱼᱟ᱾ ᱱᱚᱣᱟ ᱫᱚ ᱱᱚᱰᱮ ᱫᱚ ᱟᱲᱟᱜ ᱫᱚ ᱵᱟᱝ ᱜᱟᱱᱚᱜᱼᱟ ᱛᱚ, ᱱᱚᱣᱟ ᱫᱚ ᱟᱵᱚᱣᱟᱜ ᱚᱫᱷᱤᱠᱟᱨ ᱠᱟᱱᱟ᱾ ᱚᱫᱷᱤᱠᱟᱨ ᱵᱟᱭᱨᱮ ᱛᱚ ᱞᱟᱹᱲᱦᱟᱹᱭ ᱫᱚ ᱵᱟᱝ ᱦᱩᱭᱩᱜ ᱠᱟᱱᱟ᱾ ᱱᱚᱣᱟ ᱫᱚ ᱱᱩᱠᱩ ᱜᱤᱫᱽᱨᱟᱹᱣᱟᱜ ᱚᱫᱷᱤᱠᱟᱨ ᱠᱟᱱᱟ᱾ ᱥᱟᱱᱟᱢ ᱦᱚᱲᱟᱜ, ᱟᱵᱚ ᱟᱭᱢᱟ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚ, ᱵᱟᱝᱠᱤ ᱚ-ᱟᱹᱫᱤᱵᱟᱹᱥᱤ ᱦᱚᱸ ᱢᱮᱱᱟᱜ ᱠᱚᱣᱟ, ᱡᱮᱛᱮ ᱦᱚᱲᱟᱜ ᱢᱤᱫᱴᱟᱝ ᱢᱟᱹᱱᱢᱤᱭᱟᱜ ᱯᱚᱠᱠᱷᱮ ᱨᱮ ᱩᱭᱦᱟᱹᱨ ᱠᱟᱛᱮ, ᱥᱮ ᱟᱵᱚ ᱟᱹᱫᱤᱵᱟᱹᱥᱤ ᱨᱤᱱ ᱦᱚᱲ ᱦᱚᱸ ᱡᱟᱦᱟᱸ ᱞᱮᱠᱟ ᱟᱵᱚᱣᱟᱜ ᱚᱫᱷᱤᱠᱟᱨ ᱠᱚ ᱠᱷᱚᱨᱵᱚᱭᱮᱜᱼᱟ, ᱡᱟᱦᱟᱸ ᱞᱮᱠᱟ ᱟᱵᱚ ᱥᱤᱠᱠᱷᱟ ᱠᱷᱚᱱᱟᱜ ᱠᱚ ᱵᱚᱧᱪᱤᱛᱚᱜ ᱵᱚᱱᱟ, ᱟᱵᱚᱣᱟᱜ ᱟᱹᱫᱤᱵᱟᱹᱥᱤ ᱦᱳᱥᱴᱮᱞ ᱠᱚᱢᱟ ᱟᱭᱢᱟ ᱠᱚ ᱵᱚᱱᱫᱚ ᱟᱠᱟᱫ, ᱱᱤᱛᱚᱜ ᱱᱚᱣᱟ ᱜᱮᱛᱚ ᱯᱚᱨᱤᱠᱚᱞᱯᱚᱱᱟ᱾ ᱟᱵᱚ ᱡᱮᱛᱮ ᱦᱚᱲ ᱢᱤᱫᱚᱜ ᱦᱩᱭᱩᱜᱼᱟ, ᱟᱵᱚᱣᱟᱜ ᱚᱫᱷᱤᱠᱟᱨ ᱞᱟᱹᱜᱤᱫ ᱟᱵᱚ ᱞᱟᱹᱲᱦᱟᱹᱭ ᱦᱩᱭᱩᱜᱼᱟ᱾ ᱢᱟᱱᱚᱛᱤᱭᱟᱹ, ᱢᱩᱪᱟᱹᱫ ᱨᱮ ᱡᱟᱦᱟᱸᱭ ᱟᱸᱡᱚᱢᱤᱭᱟᱹ ᱠᱚ, ᱱᱩᱠᱩ ᱪᱮᱫ ᱮᱢ ᱢᱮᱛᱟ ᱠᱚᱣᱟ? ᱱᱚᱜᱼᱚ ᱱᱚᱝᱠᱟ ᱥᱟᱱᱟᱢ ᱡᱟᱭᱜᱟ ᱨᱮᱜᱮ ᱟᱵᱚ ᱧᱮᱞᱚᱜ ᱠᱟᱱᱟ, ᱡᱟᱹᱥᱛᱤ ᱠᱟᱭᱛᱮ ᱯᱚᱥᱪᱤᱢ ᱵᱟᱝᱞᱟ ᱨᱮᱱᱟᱜ ᱟᱭᱢᱟ ᱴᱚᱴᱷᱟ ᱨᱮᱜᱮ ᱱᱚᱝᱠᱟᱱᱟᱜ ᱜᱷᱚᱴᱚᱱᱟ ᱠᱚ ᱜᱷᱚᱴᱟᱜ ᱠᱟᱱᱟ᱾ ᱥᱠᱩᱞ ᱠᱚᱞᱮᱡᱽ ᱨᱮ ᱟᱵᱚᱨᱮᱱ ᱜᱤᱫᱽᱨᱟᱹ ᱠᱚ, ᱮᱢᱚᱱ ᱠᱤ ᱠᱟᱹᱢᱤ ᱠᱷᱮᱛᱨᱮ ᱨᱮᱦᱚᱸ ᱡᱟᱦᱟᱸᱭ ᱠᱚ ᱱᱚᱠᱨᱤ ᱪᱟᱹᱠᱨᱤᱭᱮᱫ ᱛᱟᱵᱚᱱᱟ, ᱱᱩᱠᱩ ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ ᱦᱩᱭᱩᱜ ᱠᱟᱱᱟ᱾ ᱪᱮᱫ ᱮᱢ ᱢᱮᱱᱟ? ᱤᱧ ᱫᱚ ᱛᱮᱦᱮᱧ ᱡᱟᱦᱟᱸ ᱛᱤᱱᱟᱹᱜ ᱜᱮ ᱱᱚᱣᱟ ᱦᱚᱭᱛᱳ ᱟᱞᱟᱝ ᱞᱟᱝ ᱨᱚᱯᱚᱲ ᱠᱟᱱᱟ, ᱡᱟᱦᱟᱸ ᱛᱤᱱᱟᱹᱜ ᱜᱮ ᱟᱸᱡᱚᱢᱤᱭᱟᱹ ᱠᱚ ᱢᱮᱱᱟᱜ ᱠᱚᱣᱟ, ᱵᱚᱭᱦᱟ ᱢᱤᱥᱤ ᱠᱚ, ᱤᱧ ᱫᱚ ᱱᱚᱣᱟ ᱜᱤᱧ ᱢᱮᱱᱟ, ᱢᱟᱱᱮ ᱡᱟᱦᱟᱸ ᱞᱮᱠᱟᱱᱟᱜ ᱜᱮ, ᱢᱟᱱᱮ ᱡᱟᱦᱟᱸ ᱞᱮᱠᱟ ᱜᱮᱯᱮ ᱨᱟᱡᱽᱱᱤᱛᱤ ᱥᱮ ᱡᱟᱦᱟᱸ ᱞᱮᱠᱟᱱ ᱫᱚᱞ ᱨᱮ ᱥᱚᱝᱜᱚᱴᱷᱚᱱ ᱨᱮᱜᱮ ᱢᱮᱱᱟᱜ ᱯᱮᱭᱟ, ᱡᱚᱠᱷᱚᱱ ᱠᱤᱱᱛᱩ ᱢᱤᱫᱴᱟᱝ ᱢᱟᱹᱱᱢᱤᱭᱟᱜ ᱠᱟᱛᱷᱟ ᱨᱟᱠᱟᱵᱟ, ᱢᱟᱹᱱᱢᱤᱭᱟᱜ ᱚᱫᱷᱤᱠᱟᱨ ᱱᱤᱭᱮ ᱥᱮ ᱢᱟᱹᱱᱢᱤ ᱡᱟᱦᱟᱸᱭ ᱟᱵᱚ ᱵᱚᱱ ᱥᱳᱥᱚᱱᱚᱜ ᱠᱟᱱᱟ, ᱱᱚᱣᱟ ᱵᱤᱨᱳᱫᱷ ᱨᱮ ᱡᱚᱠᱷᱚᱱ ᱵᱚᱱ ᱠᱟᱛᱷᱟᱭᱟ, ᱛᱚ ᱩᱱ ᱡᱚᱠᱷᱚᱱ ᱫᱚ ᱟᱵᱚ ᱢᱤᱫ ᱦᱩᱭᱩᱜ ᱛᱟᱵᱚᱱᱟ᱾ ᱡᱩᱢᱤᱫ ᱜᱮᱛᱚ ᱫᱷᱚᱱ, ᱟᱨ ᱱᱚᱣᱟ ᱫᱚ ᱟᱵᱚᱨᱮᱱ ᱦᱟᱯᱲᱟᱢ ᱠᱚᱦᱚᱸ ᱠᱚ ᱞᱟᱹᱭ ᱠᱟᱜᱼᱟ ᱠᱤ ᱡᱩᱢᱤᱫ ᱜᱮ ᱫᱟᱲᱮ ᱟᱨ ᱫᱟᱲᱮ ᱜᱮ ᱫᱷᱚᱱ᱾ ᱟᱵᱚ ᱡᱩᱫᱤ ᱵᱟᱵᱚᱱ ᱡᱩᱢᱤᱫᱚᱜᱼᱟ, ᱠᱤᱱᱛᱩ ᱮᱱᱠᱷᱟᱱ ᱱᱚᱣᱟ ᱞᱟᱹᱲᱦᱟᱹᱭ ᱫᱚ ᱛᱤᱥ ᱦᱚᱸ ᱵᱟᱝ ᱦᱩᱭᱩᱜᱼᱟ᱾ ᱱᱚᱣᱟ ᱥᱤᱠᱠᱷᱟ, ᱱᱩᱠᱩᱣᱟᱜ ᱴᱟᱨᱜᱮᱴ ᱱᱚᱣᱟ ᱜᱮ᱾ ᱛᱮᱦᱮᱧ ᱱᱚᱜᱼᱚᱭ ᱟᱹᱫᱤᱵᱟᱹᱥᱤ ᱟᱭᱢᱟ, ᱥᱩᱫᱷᱩ ᱟᱵᱚ ᱯᱚᱥᱪᱤᱢ ᱵᱟᱝᱞᱟ ᱨᱮᱢᱟ ᱱᱚᱣᱟ ᱦᱩᱭᱩᱜ ᱠᱟᱱ ᱜᱮᱭᱟ, ᱥᱤᱠᱠᱷᱟ ᱠᱷᱚᱱᱟᱜ ᱠᱚ ᱵᱚᱧᱪᱤᱛᱮᱫ ᱵᱚᱱᱟ, ᱥᱤᱠᱠᱷᱟ ᱡᱟᱛᱮ ᱟᱞᱚᱵᱚᱱ ᱧᱟᱢ ᱢᱟ, ᱪᱮᱛᱚᱱᱟ ᱟᱞᱚ ᱦᱤᱡᱩᱜ ᱢᱟ, ᱟᱨ ᱪᱮᱛᱚᱱᱟ ᱵᱟᱝ ᱦᱩᱭ ᱞᱮᱱᱠᱷᱟᱱ ᱟᱵᱚ ᱚᱫᱷᱤᱠᱟᱨ ᱞᱟᱹᱜᱤᱫ ᱵᱟᱵᱚᱱ ᱞᱟᱹᱲᱦᱟᱹᱭ ᱫᱟᱲᱮᱭᱟᱜᱼᱟ, ᱵᱤᱯᱞᱚᱵ ᱦᱚᱸ ᱵᱟᱝ ᱦᱩᱭᱩᱜᱼᱟ᱾ ᱚᱱᱟ ᱠᱷᱟᱹᱛᱤᱨ ᱜᱮ ᱛᱮᱦᱮᱧ ᱟᱵᱚ ᱱᱚᱜᱼᱚᱭ ᱟᱭᱢᱟ ᱡᱟᱭᱜᱟ ᱨᱮ ᱡᱟᱦᱟᱸ ᱛᱤᱱᱟᱹᱜ ᱜᱮᱵᱚᱱ ᱥᱳᱥᱚᱱᱚᱜ ᱠᱟᱱ, ᱱᱤᱛᱚᱜ IT sector ᱨᱮ ᱠᱟᱹᱢᱤ ᱦᱩᱭᱩᱜ, ᱯᱨᱟᱭᱵᱷᱮᱴ ᱥᱮᱠᱴᱟᱨ ᱨᱮ ᱠᱟᱹᱢᱤ ᱦᱩᱭᱩᱜ, ᱵᱟᱝᱠᱤ ᱥᱚᱨᱠᱟᱨᱤ ᱪᱟᱹᱠᱨᱤ ᱦᱩᱭᱩᱜ, ᱥᱚᱝᱨᱚᱠᱷᱚᱱ ᱨᱮᱱᱟᱜ ᱡᱩᱫᱤ ᱵᱚᱱ ᱠᱟᱛᱷᱟᱭᱟ, ᱥᱚᱝᱨᱚᱠᱷᱚᱱ ᱠᱷᱚᱱᱟᱜ ᱟᱵᱚ ᱵᱟᱹᱭ ᱵᱟᱹᱭ ᱛᱮᱠᱚ ᱥᱚᱨᱟᱣ ᱤᱫᱤ ᱟᱠᱟᱫ ᱵᱚᱱᱟ᱾ ᱟᱵᱚᱣᱟᱜ ᱟᱹᱫᱤᱵᱟᱹᱥᱤ ᱧᱩᱛᱩᱢ ᱛᱮ ᱯᱷᱮᱠ ᱥᱟᱨᱴᱤᱯᱷᱤᱠᱮᱴ ᱵᱮᱱᱟᱣ ᱠᱟᱛᱮ ᱟᱠᱚ ᱠᱚ ᱪᱟᱹᱠᱨᱤᱭᱮᱫᱼᱟ ᱠᱚ, ᱱᱚᱠᱨᱤᱭᱮᱫᱼᱟ ᱠᱚ, ᱢᱮᱰᱤᱠᱮᱞ ᱠᱚᱞᱮᱡᱽ ᱨᱮᱠᱚ ᱮᱰᱢᱤᱥᱚᱱᱚᱜ ᱠᱟᱱᱟ, ᱟᱭᱢᱟ ᱠᱚᱞᱮᱡᱽ ᱨᱮᱠᱚ ᱮᱰᱢᱤᱥᱚᱱᱚᱜ ᱠᱟᱱᱟ, ᱚᱸᱰᱮ ᱠᱷᱚᱱᱟᱜ ᱦᱚᱸᱠᱚ ᱵᱚᱧᱪᱤᱛᱮᱫ ᱵᱚᱱᱟ᱾ ᱛᱮᱦᱮᱧ ᱟᱵᱚᱣᱟᱜ ᱨᱳᱡᱽᱜᱟᱨ, 100 ᱫᱤᱱ ᱨᱮᱱᱟᱜ ᱨᱳᱡᱽᱜᱟᱨ ᱪᱟᱵᱟ ᱠᱟᱛᱮ ᱟᱵᱚᱨᱮᱱ ᱜᱮ ᱡᱟᱹᱥᱛᱤ ᱠᱟᱛᱮ ᱟᱹᱫᱤᱵᱟᱹᱥᱤ ᱯᱚᱨᱤᱡᱟᱭᱤ ᱥᱨᱚᱢᱤᱠ ᱵᱮᱱᱟᱣ ᱠᱟᱛᱮ ᱵᱟᱭᱨᱮ ᱠᱚ ᱪᱟᱞᱟᱜ ᱠᱟᱱᱟ᱾ ᱯᱨᱚᱛᱮᱠ ᱡᱟᱭᱜᱟ ᱨᱮ ᱟᱵᱚ ᱟᱹᱫᱤᱵᱟᱹᱥᱤ ᱨᱤᱱ ᱦᱚᱲ ᱵᱚᱱ ᱥᱳᱥᱚᱱᱚᱜ ᱠᱟᱱᱟ᱾ ᱛᱚ ᱱᱚᱣᱟ ᱟᱵᱚ ᱵᱩᱡᱷᱟᱹᱣ ᱦᱩᱭᱩᱜᱼᱟ᱾ ᱟᱵᱚᱨᱮᱱ ᱦᱟᱯᱲᱟᱢ ᱠᱚ ᱥᱮᱫᱟᱭ ᱟᱵᱚ ᱞᱟᱹᱜᱤᱫ ᱠᱚ ᱞᱟᱹᱲᱦᱟᱹᱭ ᱞᱮᱱᱟ, ᱡᱟᱛᱮ ᱟᱵᱚᱣᱟᱜ ᱵᱷᱚᱵᱤᱥᱥᱚᱛ, ᱟᱵᱚ ᱟᱹᱫᱤᱵᱟᱹᱥᱤᱭᱟᱜ ᱡᱟᱹᱛᱤ ᱥᱚᱛᱛᱟ, ᱟᱵᱚᱣᱟᱜ ᱚᱥᱛᱤᱛᱛᱚ ᱡᱮᱢᱚᱱ ᱟᱞᱚ ᱢᱩᱪᱟᱹᱫᱚᱜ ᱢᱟ, ᱚᱱᱟ ᱠᱷᱟᱹᱛᱤᱨ ᱠᱚ ᱞᱟᱹᱲᱦᱟᱹᱭ ᱞᱮᱱᱛᱮ ᱤᱝᱨᱮᱡᱽ ᱵᱤᱨᱩᱫᱽ ᱨᱮᱠᱚ ᱞᱟᱹᱲᱦᱟᱹᱭ ᱞᱮᱱᱟ, ᱡᱟᱦᱟᱸᱭ ᱵᱤᱫᱮᱥᱤ ᱦᱚᱲ ᱠᱚ ᱛᱟᱦᱮᱸ ᱞᱮᱱᱟ, ᱱᱩᱱ ᱢᱟᱨᱟᱝ ᱵᱷᱟᱨᱚᱛ ᱵᱚᱨᱥᱚ ᱨᱮ ᱡᱟᱦᱟᱸᱭ ᱥᱳᱥᱚᱱᱮᱫ ᱛᱟᱦᱮᱱ, ᱩᱱᱤ ᱵᱤᱨᱳᱫᱷ ᱨᱮᱠᱚ ᱞᱟᱹᱲᱦᱟᱹᱭ ᱞᱮᱱᱟ᱾ ᱛᱮᱦᱮᱧ ᱟᱵᱚᱣᱟᱜ ᱦᱟᱛᱤᱭᱟᱨ ᱢᱮᱱᱟᱜᱼᱟ, ᱥᱚᱝᱵᱤᱫᱷᱟᱱ ᱢᱮᱱᱟᱜᱼᱟ, ᱟᱵᱚ ᱚᱫᱷᱤᱠᱟᱨ ᱠᱚ ᱮᱢ ᱟᱠᱟᱫ ᱵᱚᱱᱟ ᱥᱚᱝᱵᱤᱫᱷᱟᱱ ᱨᱮ᱾ ᱛᱚ ᱱᱚᱣᱟ ᱦᱟᱛᱤᱭᱟᱨ ᱟᱵᱚᱣᱟᱜ ᱛᱤ ᱨᱮ ᱫᱚᱦᱚ ᱠᱟᱛᱮ ᱟᱵᱚ ᱪᱮᱫᱟᱜ ᱵᱟᱵᱚᱱ ᱞᱟᱹᱲᱦᱟᱹᱭ ᱫᱟᱲᱮᱭᱟᱜᱼᱟ? ᱟᱵᱚ ᱡᱩᱫᱤ ᱵᱚᱱ ᱡᱩᱢᱤᱫᱚᱜᱼᱟ, ᱛᱚ ᱚᱵᱚᱥᱥᱚ ᱵᱚᱱ ᱞᱟᱹᱲᱦᱟᱹᱭ ᱫᱟᱲᱮᱭᱟᱜᱼᱟ᱾ ᱥᱟᱱᱟᱢ ᱠᱚᱴᱷᱮᱱ ᱱᱚᱣᱟ ᱜᱤᱧ ᱱᱮᱦᱚᱨᱚᱜᱼᱟ ᱡᱮ ᱟᱵᱚᱣᱟᱜ ᱡᱟᱦᱟᱸ ᱚᱫᱷᱤᱠᱟᱨ ᱢᱮᱱᱟᱜᱼᱟ, ᱟᱵᱚᱣᱟᱜ ᱮᱴᱨᱚᱥᱤᱴᱤ ᱮᱠᱴ ᱢᱮᱱᱟᱜᱼᱟ, ᱱᱚᱣᱟ ᱥᱟᱢᱱᱮ ᱨᱮ ᱫᱚᱦᱚ ᱠᱟᱛᱮ ᱟᱵᱚ ᱥᱟᱱᱟᱢ ᱟᱹᱫᱤᱵᱟᱹᱥᱤ ᱠᱚᱵᱚᱱ ᱞᱟᱹᱲᱦᱟᱹᱭᱚᱜ ᱢᱟ, ᱡᱟᱛᱮ ᱛᱮᱦᱮᱧ ᱱᱚᱣᱟ ᱡᱟᱦᱟᱸ ᱡᱟᱭᱜᱟ ᱨᱮᱜᱮ ᱟᱵᱚ ᱟᱹᱫᱤᱵᱟᱹᱥᱤ ᱥᱟᱞᱟᱜ ᱱᱚᱝᱠᱟᱱ ᱜᱷᱚᱴᱚᱱᱟ ᱜᱷᱚᱴᱟᱜ ᱠᱟᱱᱟ, ᱡᱟᱛᱮ ᱱᱚᱣᱟ ᱜᱷᱚᱴᱚᱱᱟ ᱡᱮᱢᱚᱱ ᱟᱞᱚ ᱜᱷᱚᱴᱟᱜ ᱢᱟ᱾ ᱥᱩᱫᱷᱩ ᱟᱹᱫᱤᱵᱟᱹᱥᱤ ᱞᱟᱹᱜᱤᱫ ᱫᱚ ᱵᱟᱝ, ᱡᱮᱛᱮ ᱦᱚᱲ ᱞᱟᱹᱜᱤᱫ ᱡᱟᱦᱟᱸ ᱨᱮᱜᱮ ᱱᱚᱝᱠᱟᱱ ᱜᱷᱚᱴᱚᱱᱟ ᱜᱷᱚᱴᱟᱜ ᱠᱟᱱᱟ, ᱟᱵᱚ ᱱᱚᱣᱟ ᱵᱟᱧᱪᱟᱣ ᱠᱚᱨᱛᱮ ᱜᱮᱞᱮ ᱟᱵᱚ ᱥᱩᱥᱛᱷᱚ ᱥᱟᱱᱛᱤ ᱥᱚᱢᱟᱡᱽ ᱡᱩᱫᱤ ᱫᱚᱨᱠᱟᱨᱚᱜᱼᱟ, ᱛᱟᱦᱚᱞᱮ ᱟᱵᱚ ᱡᱩᱢᱤᱫ ᱵᱷᱟᱵᱮ ᱞᱟᱹᱲᱦᱟᱹᱭ ᱦᱩᱭᱩᱜᱼᱟ᱾ ᱟᱨ ᱡᱟᱦᱟᱸ ᱞᱮᱠᱟ ᱚᱱᱟ ᱵᱚᱲᱜᱟᱲᱤᱭᱟᱹ ᱩᱪᱪᱚ ᱢᱟᱫᱽᱫᱷᱚᱢᱤᱠ ᱵᱤᱫᱽᱫᱟᱞᱚᱭ ᱨᱮ ᱦᱩᱭ ᱠᱟᱱᱟ, ᱱᱚᱣᱟ ᱫᱚ ᱟᱵᱚᱨᱮᱱ ᱮᱠᱮᱱ ᱟᱹᱫᱤᱵᱟᱹᱥᱤ ᱱᱟᱵᱟᱞᱤᱜ ᱠᱩᱲᱤ ᱜᱤᱫᱽᱨᱟᱹ ᱠᱟᱱᱟ ᱠᱚ᱾ ᱛᱚ ᱱᱩᱠᱩ ᱞᱟᱹᱜᱤᱫ ᱫᱚ ᱟᱵᱚ ᱡᱩᱫᱤ ᱡᱩᱢᱤᱫ ᱠᱟᱛᱮ ᱵᱟᱝ ᱵᱚᱱ ᱞᱟᱹᱲᱦᱟᱹᱭᱟ, ᱛᱟᱦᱚᱞᱮ ᱫᱚ ᱪᱮᱠᱟᱛᱮ ᱦᱩᱭᱩᱜᱼᱟ? ᱚᱱᱟ ᱞᱟᱹᱜᱤᱫ ᱡᱮᱛᱮᱱᱟᱜ ᱦᱤᱲᱤᱧ ᱠᱟᱛᱮ, ᱟᱵᱚᱣᱟᱜ ᱡᱮᱛᱮᱱᱟᱜ ᱦᱤᱲᱤᱧ ᱠᱟᱛᱮ, ᱫᱚᱞ ᱥᱮ ᱥᱚᱝᱜᱚᱴᱷᱚᱱ ᱥᱮ ᱨᱟᱡᱽᱱᱤᱛᱤ ᱦᱤᱲᱤᱧ ᱠᱟᱛᱮ, ᱡᱩᱢᱤᱫ ᱵᱷᱟᱵᱮ ᱡᱚᱛᱚ ᱟᱹᱫᱤᱵᱟᱹᱥᱤ ᱵᱚᱱ ᱡᱩᱢᱤᱫᱚᱜᱼᱟ ᱟᱨ ᱛᱮᱦᱮᱧ ᱟᱵᱚᱣᱟᱜ ᱚᱫᱷᱤᱠᱟᱨ ᱞᱟᱹᱜᱤᱫ ᱱᱩᱠᱩ ᱥᱟᱞᱟᱜ ᱵᱚᱱ ᱞᱟᱹᱲᱦᱟᱹᱭᱟ᱾ ᱤᱧ ᱫᱚ ᱱᱚᱣᱟ ᱜᱤᱧ ᱢᱮᱱᱟ, ᱱᱚᱣᱟ ᱜᱤᱧ ᱱᱮᱦᱚᱨᱚᱜᱼᱟ ᱡᱚᱛᱚ ᱦᱚᱲ ᱴᱷᱮᱱ᱾ ᱟᱹᱰᱤ ᱥᱟᱨᱦᱟᱣ ᱢᱟᱱᱚᱛᱤᱭᱟᱹ, ᱩᱱ ᱜᱷᱟᱹᱲᱤᱡ ᱵᱚᱱ ᱟᱸᱡᱚᱢ ᱠᱮᱫᱮᱭᱟ, ᱥᱳᱱᱟᱢᱩᱱᱤ ᱴᱩᱰᱩ ᱢᱟᱱᱚᱛᱤᱭᱟᱹᱭ ᱨᱚᱲ ᱠᱮᱜᱼᱟ᱾ ᱵᱚᱲᱜᱟᱹᱲᱤᱭᱟᱹ ᱨᱮ ᱡᱟᱦᱟᱸ ᱜᱷᱚᱴᱚᱱᱟ ᱜᱷᱚᱴᱟᱣ ᱟᱠᱟᱱ ᱫᱚ, ᱠᱩᱲᱤ ᱜᱤᱫᱽᱨᱟᱹ ᱪᱮᱛᱟᱱ ᱨᱮ ᱡᱟᱦᱟᱸ ᱱᱟᱦᱟᱪᱟᱨ ᱫᱤᱨᱜᱷᱚ ᱫᱤᱱ ᱠᱷᱚᱱᱟᱜ ᱪᱟᱹᱞᱩᱜ ᱠᱟᱱ ᱫᱚ, ᱱᱚᱣᱟ ᱯᱨᱚᱛᱤᱵᱟᱫ ᱛᱮ ᱱᱩᱠᱩ ᱠᱚ ᱥᱚᱨᱚᱵ ᱟᱠᱟᱱᱟ, ᱱᱩᱠᱩ ᱠᱚ ᱨᱚᱲ ᱫᱟᱨᱟᱢ ᱟᱠᱟᱫᱟ᱾ ᱢᱟᱱᱚᱛᱤᱭᱟᱹ, ᱟᱹᱰᱤ ᱟᱹᱰᱤ ᱥᱟᱨᱦᱟᱣ ᱩᱱ ᱜᱷᱟᱹᱲᱤᱡ ᱫᱟ ᱦᱩᱞ ᱱᱤᱭᱩᱡᱽ ᱨᱮ ᱚᱠᱛᱚ ᱮᱢ ᱠᱷᱟᱹᱛᱤᱨ ᱛᱮ᱾ ᱢᱟ ᱮᱱᱠᱷᱟᱱ ᱱᱤᱛ ᱞᱮᱠᱟ ᱫᱚ ᱡᱚᱦᱟᱨ ᱜᱮ᱾ ᱡᱚᱦᱟᱨ, ᱦᱮᱸ, ᱟᱹᱵᱤᱱ ᱦᱚᱸ ᱡᱚᱦᱟᱨ᱾